ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱞᱮᱱᱟ ᱥᱩᱠᱷᱤ ᱢᱟᱱᱰᱤ, ᱴᱷᱟᱹᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱯᱩᱲᱥᱤ ᱫᱤᱥᱚᱢ ᱵᱟᱝᱞᱟᱫᱮᱥ ᱨᱮ ᱥᱤᱨᱡᱟᱹᱣ ᱟᱠᱟᱱ ᱯᱚᱨᱤᱥᱛᱷᱤᱛᱤ ᱫᱤᱥᱟᱹᱛᱮ ᱯᱚᱱᱚᱛ ᱥᱚᱨᱠᱟᱨ ᱫᱚ ᱥᱤᱢᱟᱹ ᱱᱟᱠᱷᱟ ᱛᱷᱟᱱᱟ ᱠᱚ ᱟᱨᱦᱚᱸ ᱵᱮᱥᱤ ᱠᱟᱭᱛᱮ ᱥᱚᱱᱛᱚᱨ ᱛᱟᱦᱮᱸ ᱨᱮᱱᱟᱜ ᱮ ᱦᱩᱠᱩᱢ ᱟᱠᱟᱣᱟᱫ ᱠᱚᱣᱟ᱾ ᱦᱚᱞᱟᱱᱚᱜ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱱᱚᱵᱟᱱᱱᱚ ᱨᱮ ᱨᱟᱡᱽᱡᱚ ᱯᱩᱞᱤᱥ ᱢᱚᱦᱟᱱᱤᱨᱫᱮᱥᱚᱠ, ᱥᱚᱨᱟᱥᱴᱨᱚ ᱥᱚᱪᱤᱵᱽ ᱟᱨ ᱢᱩᱠᱷᱤᱭᱟᱹ ᱥᱚᱪᱤᱵᱽ ᱥᱟᱶᱛᱮ ᱱᱚᱣᱟ ᱱᱤᱭᱟᱹ ᱜᱟᱞᱢᱟᱨᱟᱣ ᱟᱠᱟᱱᱟᱭ᱾ ᱚᱸᱰᱮ ᱠᱮᱱᱫᱨᱤᱭᱚ ᱥᱚᱨᱟᱥᱴᱨᱚ ᱢᱚᱱᱛᱨᱚᱠ ᱯᱚᱱᱚᱛ ᱡᱟᱦᱟᱸ ᱦᱩᱠᱩᱢᱮ ᱮᱢ ᱠᱟᱣᱫᱮᱭᱟ, ᱚᱱᱟ ᱠᱚ ᱟᱡ ᱫᱚ ᱯᱨᱚᱥᱟᱥᱚᱱ ᱨᱮᱱ ᱞᱟᱯᱷᱟᱝ ᱚᱯᱷᱤᱥᱟᱨ ᱠᱚ ᱴᱷᱤᱠᱟᱹᱱ ᱵᱷᱟᱵᱽᱛᱮ ᱢᱟᱱᱟᱣ ᱠᱟᱛᱮ ᱪᱟᱞᱟᱣ ᱨᱮᱱᱟᱜ ᱠᱟᱛᱷᱟᱭ ᱢᱮᱱ ᱟᱠᱟᱫᱟ ᱢᱮᱱᱛᱮ ᱱᱚᱵᱟᱱᱱᱚ ᱠᱷᱚᱵᱚᱨ ᱨᱮ ᱵᱟᱰᱟᱭ ᱟᱠᱟᱱᱟ᱾ ᱱᱚᱛᱮ ᱵᱟᱝᱞᱟᱫᱮᱥ ᱨᱮᱭᱟᱜ ᱯᱚᱨᱤᱥᱛᱷᱤᱛᱤ ᱠᱷᱟᱹᱛᱤᱨ ᱛᱮ BSF ᱫᱚ ᱵᱷᱟᱨᱚᱛ ᱵᱟᱝᱞᱟᱫᱮᱥ ᱥᱤᱢᱟᱹ ᱱᱟᱠᱷᱟ ᱨᱮ ᱦᱟᱭ ᱮᱞᱟᱨᱴ ᱮ ᱡᱟᱹᱨᱤ ᱟᱠᱟᱫᱟ᱾ ᱠᱚᱲᱟ ᱱᱚᱡᱚᱨᱫᱟᱨᱤ ᱪᱟᱞᱟᱜ ᱠᱟᱱᱟ ᱢᱟᱞᱫᱟ ᱨᱮᱭᱟᱜ ᱵᱷᱟᱨᱚᱛ ᱵᱟᱝᱞᱟᱫᱮᱥ ᱥᱤᱢᱟᱹ ᱱᱟᱠᱷᱟ ᱮᱞᱟᱠᱟ ᱨᱮ᱾ ᱢᱚᱦᱚᱫᱤᱯᱩᱨ ᱥᱛᱷᱚᱞᱚᱵᱚᱱᱫᱚᱨ ᱨᱮ ᱟᱢᱫᱟᱱᱤ ᱨᱚᱯᱛᱟᱱᱤ ᱵᱟᱹᱱᱤᱡᱽ ᱴᱷᱟᱠᱮᱫ ᱟᱠᱟᱱᱟ, ᱛᱚᱵᱮ ᱤᱢᱤᱜᱨᱮᱥᱚᱱ ᱪᱮᱠ ᱯᱳᱥᱴ ᱪᱟᱹᱞᱩ ᱦᱮᱱᱟᱜ ᱟᱠᱟᱫᱟ᱾ ᱢᱟᱹᱱᱢᱤ ᱠᱚᱣᱟᱜ ᱦᱮᱡ ᱥᱮᱱ ᱫᱚ ᱠᱚᱢ ᱜᱮᱭᱟ᱾ ᱚᱸᱰᱮ ᱠᱳᱪᱵᱤᱦᱟᱨ ᱨᱮᱭᱟᱜ ᱪᱮᱝᱲᱟᱵᱟᱱᱫᱟ ᱥᱤᱢᱟᱹ ᱱᱟᱠᱷᱟ ᱫᱚ ᱟᱹᱰᱤ ᱜᱮ ᱥᱟᱹᱵᱤᱠ ᱠᱟᱱᱟ᱾ ᱵᱮᱯᱟᱨ ᱵᱟᱹᱱᱤᱡᱽ ᱮᱦᱚᱵ ᱟᱠᱟᱱᱟ᱾ ᱟᱨᱮ ᱜᱚᱴᱟᱝ ᱵᱷᱟᱨᱚᱛᱤᱭᱚ ᱟᱨ 29 ᱜᱚᱴᱟᱝ ᱵᱟᱝᱞᱟᱫᱮᱥᱤ ᱞᱚᱨᱤ ᱱᱮ ᱢᱩᱫᱽ ᱨᱮᱜᱮ ᱦᱮᱡ ᱥᱮᱴᱮᱨ ᱟᱠᱟᱱᱟ᱾ 23 ᱡᱚᱱᱟ ᱥᱟᱸᱜᱷᱟᱨᱤᱭᱟᱹ ᱠᱚ ᱦᱮᱡ ᱟᱠᱟᱱᱟ᱾ ᱱᱚᱣᱟ ᱪᱷᱟᱰᱟ ᱦᱚᱸ ᱥᱤᱢᱟᱹ ᱱᱟᱠᱷᱟ ᱛᱮ 104 ᱡᱚᱱᱟ ᱵᱟᱝᱞᱟᱫᱮᱥᱤ ᱫᱤᱥᱚᱢ ᱛᱮᱠᱚ ᱨᱩᱣᱟᱹᱲ ᱦᱮᱡ ᱟᱠᱟᱱᱟ ᱢᱮᱱᱛᱮ ᱵᱟᱰᱟᱭ ᱟᱠᱟᱱᱟ᱾ ᱯᱷᱤᱡᱤ ᱥᱟᱸᱜᱷᱟᱨ ᱢᱩᱪᱟᱹᱫ ᱠᱟᱛᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱯᱮ ᱢᱟᱦᱟ ᱨᱮᱭᱟᱜ ᱥᱚᱨᱠᱟᱨᱤ ᱥᱟᱸᱜᱷᱟᱨ ᱨᱮ ᱛᱮᱦᱮᱧ ᱱᱤᱣᱡᱤᱞᱮᱱᱰ ᱨᱮᱭᱟᱜ ᱨᱟᱡᱽᱱᱟᱜᱟᱨ ᱚᱠᱞᱮᱱᱰ ᱛᱮᱭ ᱥᱮᱱ ᱥᱮᱴᱮᱨ ᱟᱠᱟᱱᱟ᱾ ᱚᱸᱰᱮᱱ ᱜᱚᱵᱷᱚᱨᱱᱚᱨ ᱡᱮᱱᱟᱨᱮᱞ ᱰᱮᱱ ᱥᱤᱱᱰᱤ ᱠᱤᱨᱳᱣᱟᱜ ᱱᱮᱣᱛᱟ ᱛᱮ ᱩᱱᱤᱭᱟᱜ ᱱᱚᱣᱟ ᱥᱟᱸᱜᱷᱟᱨ ᱫᱚ᱾ ᱚᱸᱰᱮᱱ ᱛᱟᱦᱮᱱ ᱚᱠᱛᱮ ᱟᱵᱚᱨᱮᱱ ᱫᱤᱥᱚᱢ ᱜᱚᱢᱠᱮ ᱫᱚ ᱜᱚᱵᱷᱚᱨᱱᱚᱨ ᱡᱮᱱᱟᱨᱮᱞ ᱠᱤᱨᱳ ᱪᱷᱟᱰᱟ ᱦᱚᱸ ᱢᱟᱨᱟᱝ ᱢᱚᱱᱛᱨᱤ ᱠᱨᱤᱥᱴᱳᱯᱷᱟᱥ ᱞᱩᱥᱠᱩᱱᱟ ᱥᱟᱶᱛᱮ ᱫᱩᱲᱩᱵ ᱧᱟᱯᱟᱢᱟ ᱨᱮᱱᱟᱜ ᱠᱟᱛᱷᱟ᱾ ᱵᱟᱪᱷᱚᱱ ᱠᱚᱢᱤᱥᱚᱱ ᱫᱚ ᱟᱨᱮ ᱜᱚᱴᱟᱝ ᱯᱚᱱᱚᱛ ᱨᱮᱭᱟᱜ 12 ᱜᱚᱴᱟᱝ ᱨᱟᱡᱽᱡᱚ ᱥᱚᱵᱷᱟ ᱟᱥᱚᱱ ᱨᱮᱱᱟᱜ ᱵᱟᱪᱷᱱᱟᱣ ᱨᱮᱭᱟᱜ ᱫᱤᱱ ᱠᱷᱚᱱ ᱮ ᱪᱷᱟᱹᱴᱭᱟᱹᱨ ᱟᱠᱟᱫᱟ᱾ ᱫᱟᱨᱟᱠᱟᱱ 14 ᱢᱟᱹᱦᱤᱛ ᱱᱳᱴᱤᱥ ᱡᱟᱹᱨᱤᱜᱼᱟ᱾ 21 ᱢᱟᱹᱦᱤᱛ ᱫᱷᱟᱹᱵᱤᱡ ᱛᱮ ᱨᱟᱹᱥᱤᱭᱟᱹ ᱦᱮᱯᱮᱨᱤᱭᱟᱹ ᱥᱟᱠᱟᱢ ᱡᱚᱢᱟ ᱮᱢᱚᱜ ᱜᱟᱱᱚᱜᱼᱟ᱾ 26 ᱟᱨ 27 ᱢᱟᱹᱦᱤᱛ ᱦᱮᱯᱮᱨᱤᱭᱟᱹ ᱥᱟᱠᱟᱢ ᱛᱩᱞᱟᱹᱣ ᱦᱟᱛᱟᱣ ᱜᱟᱱᱚᱜᱼᱟ᱾ ᱵᱟᱪᱷᱱᱟᱣ ᱫᱚ ᱥᱮᱯᱴᱮᱢᱵᱚᱨ ᱨᱮᱭᱟᱜ 3 ᱢᱟᱹᱦᱤᱛ᱾ ᱟᱹᱰᱤ ᱟᱢᱫᱟ ᱠᱟᱹᱢᱤ ᱯᱟᱱᱛᱷᱟ ᱱᱤᱭᱟᱹᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱵᱟᱨᱥᱤᱧ ᱨᱮᱭᱟᱜ ᱥᱟᱸᱜᱷᱟᱨ ᱨᱮ ᱜᱟᱯᱟ ᱡᱷᱟᱲᱜᱨᱟᱢ ᱛᱮᱭ ᱥᱮᱱᱚᱜᱼᱟ᱾ ᱢᱮᱭᱟᱝ ᱡᱷᱟᱲᱜᱨᱟᱢ ᱨᱮ ᱯᱚᱱᱚᱛ ᱥᱚᱨᱠᱟᱨ ᱯᱟᱦᱴᱟ ᱠᱷᱚᱱ ᱵᱤᱥᱥᱚ ᱟᱹᱫᱤᱵᱟᱹᱥᱤ ᱢᱟᱦᱟ ᱨᱮᱭᱟᱜ ᱢᱩᱲᱩᱫ ᱟᱠᱷᱲᱟ ᱨᱮᱭ ᱥᱮᱞᱮᱫᱚᱜᱼᱟ᱾ ᱚᱱᱟ ᱢᱚᱧᱪᱚ ᱠᱷᱚᱱ ᱜᱮ ᱡᱮᱞᱟ ᱨᱮᱭᱟᱜ ᱩᱛᱱᱟᱹᱣ ᱨᱮ ᱞᱟᱹᱜᱤᱫ ᱛᱮ 300 ᱠᱟᱨᱳᱲ ᱴᱟᱠᱟ ᱨᱮᱭᱟᱜ ᱯᱟᱱᱛᱷᱟ ᱨᱮᱱᱟᱜ ᱮ ᱩᱰᱟᱹᱣ ᱥᱟᱹᱜᱩᱱᱟ᱾ ᱚᱸᱰᱮ ᱠᱷᱚᱱ ᱜᱮ ᱮᱴᱟᱜ ᱡᱮᱞᱟ ᱨᱮ ᱞᱟᱹᱜᱤᱫ ᱛᱮᱦᱚᱸ 1000 ᱠᱟᱨᱳᱲ ᱴᱟᱠᱟ ᱨᱮᱭᱟᱜ ᱟᱢᱫᱟ ᱯᱟᱱᱛᱷᱟ ᱨᱮᱱᱟᱜ ᱮ ᱩᱰᱟᱹᱣ ᱥᱟᱹᱜᱩᱱᱟ ᱢᱮᱱᱛᱮ ᱵᱟᱰᱟᱭ ᱟᱠᱟᱱᱟ᱾ ᱠᱮᱱᱫᱨᱤᱭᱚ ᱥᱚᱨᱠᱟᱨ ᱫᱚ ᱛᱚᱛᱛᱷᱚ ᱯᱨᱚᱡᱩᱠᱛᱤ ᱠᱷᱮᱛᱨᱚ ᱫᱤᱥᱚᱢ ᱨᱮᱭᱟᱜ ᱫᱚᱥᱟᱨ ᱟᱨ ᱛᱮᱥᱟᱨ ᱛᱷᱚᱠ ᱨᱮᱭᱟᱜ ᱱᱟᱜᱟᱨ ᱠᱚᱨᱮ ᱤᱫᱤ ᱨᱮᱱᱟᱜ ᱮ ᱯᱚᱨᱤᱠᱚᱞᱯᱚᱱᱟ ᱟᱠᱟᱫᱟ᱾ ᱚᱱᱟ ᱠᱚ ᱱᱟᱜᱟᱨ ᱨᱮᱱ ᱢᱟᱹᱱᱢᱤ ᱠᱚ ᱡᱟᱛᱮ ᱚᱱᱟᱨᱮ ᱥᱮᱞᱮᱫᱚᱜ ᱥᱮ ᱚᱝᱥᱤᱫᱟᱨ ᱨᱮᱱᱟᱜ ᱥᱩᱡᱳᱜᱽ ᱠᱚ ᱧᱟᱢ, ᱚᱱᱟ ᱫᱤᱥᱟᱹ ᱜᱮ ᱱᱚᱣᱟ ᱯᱟᱱᱛᱷᱟ ᱫᱚ᱾ ᱟᱛᱳ ᱮᱞᱟᱠᱟ ᱨᱮ ᱡᱚᱯᱚᱲᱟᱣ ᱟᱨᱦᱚᱸ ᱢᱚᱡᱽᱵᱩᱛ ᱨᱮ ᱥᱚᱨᱠᱟᱨ ᱩᱫᱽᱡᱳᱜᱽ ᱮ ᱦᱟᱛᱟᱣ ᱮᱫᱟ ᱢᱮᱱᱛᱮ ᱞᱳᱠᱥᱚᱵᱷᱟ ᱨᱮ ᱛᱚᱛᱛᱷᱚ ᱯᱨᱚᱡᱩᱠᱛᱤ ᱯᱨᱚᱛᱤᱢᱚᱱᱛᱨᱤ ᱡᱤᱛᱮᱱ ᱯᱨᱚᱥᱟᱫᱽ ᱮ ᱥᱚᱫᱚᱨ ᱟᱠᱟᱫᱟ᱾ ᱵᱟᱝᱞᱟᱫᱮᱥ ᱨᱮ ᱱᱳᱵᱮᱞ ᱡᱤᱛᱠᱟᱹᱨᱤᱭᱟᱹ ᱚᱨᱛᱷᱚᱱᱤᱛᱤᱵᱤᱫ ᱢᱚᱦᱚᱢᱢᱚᱫᱽ ᱤᱭᱩᱱᱩᱥ ᱵᱷᱤᱛᱟᱹᱨ ᱵᱟᱴᱮᱨ ᱥᱚᱨᱠᱟᱨ ᱨᱮᱱ ᱯᱨᱚᱫᱷᱟᱱ ᱮ ᱦᱩᱭ ᱟᱠᱟᱱᱟ᱾ ᱚᱱᱟ ᱫᱤᱥᱚᱢ ᱨᱮᱱ ᱫᱤᱥᱚᱢ ᱜᱚᱢᱠᱮ ᱢᱚᱦᱚᱢᱢᱚᱫᱽ ᱥᱟᱦᱟᱵᱩᱫᱽᱫᱤᱱ ᱦᱚᱞᱟᱱᱚᱜ ᱥᱚᱝᱥᱚᱫ ᱵᱷᱟᱹᱝᱜᱩᱲ ᱛᱟᱭᱚᱢ ᱢᱚᱦᱚᱢᱢᱚᱫᱽ ᱤᱭᱩᱱᱩᱥ ᱵᱷᱤᱛᱟᱹᱨ ᱵᱟᱴᱮᱨ ᱥᱚᱨᱠᱟᱨ ᱨᱮᱱ ᱯᱨᱚᱫᱷᱟᱱ ᱞᱮᱠᱟᱛᱮᱭ ᱵᱟᱦᱟᱞᱤ ᱟᱠᱟᱫᱮᱭᱟ᱾ ᱛᱮᱦᱮᱧ ᱫᱚ 22ᱥᱮ ᱥᱨᱟᱵᱚᱱ, ᱠᱚᱵᱤᱜᱩᱨᱩ ᱨᱚᱵᱤᱱᱫᱨᱚᱱᱟᱛᱷ ᱴᱷᱟᱹᱠᱩᱨᱟᱜ ᱜᱩᱨᱚᱜ ᱢᱟᱦᱟ᱾ ᱮᱱᱮᱡ ᱥᱮᱨᱮᱧ, ᱚᱱᱚᱬᱦᱮ ᱮᱢᱟᱱ ᱠᱚ ᱟᱠᱷᱲᱟ ᱛᱟᱞᱟᱛᱮ ᱩᱱᱤ ᱠᱚ ᱯᱟᱞᱟᱣᱟᱭ ᱠᱟᱱᱟ᱾ ᱯᱚᱱᱚᱛ ᱥᱚᱨᱠᱟᱨ ᱦᱚᱸ ᱡᱚᱛᱷᱟᱛ ᱢᱟᱹᱱ ᱛᱟᱞᱟᱛᱮ ᱛᱮᱦᱮᱧᱟᱜ ᱢᱟᱦᱟᱭ ᱯᱟᱞᱟᱣᱮᱫ ᱠᱟᱱᱟ᱾ ᱢᱩᱲᱩᱫ ᱟᱠᱷᱲᱟ ᱥᱟᱯᱲᱟᱣ ᱟᱠᱟᱱᱟ ᱠᱚᱵᱤᱜᱩᱨᱩ ᱵᱟᱥ ᱵᱷᱚᱵᱚᱱ ᱡᱚᱲᱟᱥᱟᱹᱠᱩ ᱴᱷᱟᱹᱠᱩᱨ ᱵᱟᱲᱤ ᱨᱮ᱾ ᱚᱸᱰᱮ ᱩᱱᱤᱭᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱢᱟᱱᱚᱛ ᱮ ᱥᱚᱫᱚᱨ ᱠᱮᱫᱟ ᱥᱠᱩᱞ ᱥᱤᱠᱷᱟ ᱢᱚᱱᱛᱨᱤ ᱵᱨᱟᱛᱛᱚ ᱵᱚᱥᱩ᱾ ᱥᱚᱪᱤᱵᱟᱞᱚᱭ ᱱᱚᱵᱟᱱᱱᱚ ᱨᱮ ᱩᱱᱤᱭᱟᱜ ᱯᱷᱳᱴᱳ ᱨᱮ ᱵᱟᱦᱟ ᱢᱟᱞᱟ ᱮᱢ ᱠᱟᱛᱮ ᱢᱟᱱᱚᱛ ᱮ ᱥᱚᱫᱚᱨ ᱠᱮᱫᱟ ᱢᱚᱱᱛᱨᱤ ᱢᱟᱰᱮᱨ ᱨᱮᱱ ᱥᱚᱦᱮᱫ ᱚᱨᱩᱯ ᱨᱟᱭ᱾ ᱡᱩᱫᱟᱹ ᱡᱩᱫᱟᱹ ᱥᱮᱪᱮᱫ ᱛᱟᱞᱢᱟ, ᱥᱚᱨᱠᱟᱨᱤ ᱟᱫᱷᱟ ᱥᱚᱨᱠᱟᱨᱤ ᱥᱚᱝᱜᱚᱴᱷᱚᱱ ᱯᱟᱦᱴᱟ ᱠᱷᱚᱱ ᱠᱚ ᱩᱱᱤ ᱢᱟᱱᱚᱛ ᱠᱚ ᱥᱚᱫᱚᱨᱟᱭ ᱠᱟᱱᱟ᱾ ᱛᱮᱦᱮᱧ ᱫᱚ ᱡᱟᱹᱛᱤᱭᱟᱹᱨᱤ ᱦᱮᱱᱰᱞᱩᱢ ᱢᱟᱦᱟ᱾ ᱱᱚᱣᱟ ᱫᱤᱥᱟᱹᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱤᱥᱩᱣᱟᱹ ᱠᱚ ᱛᱷᱩᱢ ᱟᱥᱤᱥ ᱮ ᱪᱟᱞ ᱟᱠᱟᱣᱟᱫ ᱠᱚᱣᱟ᱾ ᱮᱠᱥ ᱦᱮᱱᱰᱮᱞ ᱨᱮ ᱥᱮᱭᱟᱨ ᱠᱟᱛᱮ ᱢᱤᱫ ᱵᱟᱨᱛᱮ ᱨᱮ ᱥᱚᱫᱚᱨ ᱟᱠᱟᱫᱟᱭ, ᱛᱟᱸᱛ ᱨᱮᱱᱟᱜ ᱥᱚᱢᱨᱤᱫᱽᱫᱷᱚ ᱯᱚᱨᱚᱢᱯᱚᱨᱟ ᱟᱨ ᱯᱨᱟᱱᱚᱵᱚᱱᱛᱚ ᱳᱭᱛᱤᱡᱽᱡᱚ ᱠᱷᱟᱹᱛᱤᱨ ᱫᱤᱥᱚᱢ ᱟᱹᱰᱤ ᱜᱮ ᱜᱚᱨᱚᱵᱽ᱾ ᱥᱚᱨᱠᱟᱨ ᱥᱤᱞᱯᱤ ᱠᱚᱣᱟᱜ ᱯᱨᱚᱪᱮᱥᱴᱟ ᱦᱚᱸ ᱡᱚᱛᱷᱟᱛ ᱢᱟᱹᱱᱮ ᱮᱢᱟᱜ ᱠᱟᱱᱟ᱾ ᱵᱷᱳᱠᱟᱞ ᱯᱷᱚᱨ ᱞᱳᱠᱟᱞ ᱡᱚᱥ ᱨᱮ ᱠᱟᱛᱷᱟ ᱦᱚᱸᱭ ᱢᱮᱱ ᱟᱠᱟᱫᱟ᱾ ᱠᱮᱨᱚᱞ ᱨᱮᱭᱟᱜ ᱣᱟᱭᱱᱟᱲᱮ ᱨᱮ ᱦᱟᱥᱟ ᱫᱷᱟᱥᱠᱟᱣ ᱧᱩᱨ ᱛᱮ ᱥᱮ ᱵᱷᱩᱢᱤ ᱫᱷᱟᱥ ᱛᱮ ᱜᱚᱡ ᱦᱚᱲᱟᱜ ᱞᱮᱠᱷᱟ ᱵᱟᱲᱦᱟᱣ ᱠᱟᱛᱮ ᱦᱩᱭ ᱟᱠᱟᱱᱟ 403᱾ 152 ᱡᱚᱱᱟ ᱵᱟᱝ ᱠᱚ ᱧᱟᱢᱚᱜ ᱠᱟᱱᱟ᱾ ᱯᱨᱚᱛᱤᱨᱚᱠᱠᱷᱟ ᱵᱟᱦᱤᱱᱤ, NDRF, SDRF, police, ᱫᱚᱢᱠᱚᱞ ᱟᱨ ᱥᱮᱪᱪᱷᱟᱥᱮᱵᱚᱠ ᱢᱮᱥᱟ ᱠᱟᱛᱮ 1000 ᱵᱮᱥᱤ ᱩᱫᱽᱫᱷᱟᱨᱠᱟᱨᱤ ᱡᱷᱚᱛᱚᱢ ᱠᱷᱚᱱ ᱵᱮᱥᱤ ᱠᱷᱚᱛᱤ ᱟᱠᱟᱱ ᱪᱩᱲᱟᱹᱢᱟᱞᱟ, ᱵᱮᱞᱟᱲᱤᱢᱟᱞᱟ, ᱢᱩᱱᱰᱟᱠᱟᱭᱤᱞ ᱟᱨ ᱯᱟᱧᱪᱮᱨᱤ ᱢᱟᱫᱟᱱ ᱮᱞᱟᱠᱟ ᱨᱮ ᱩᱫᱽᱫᱷᱟᱨ ᱠᱟᱹᱢᱤ ᱠᱚ ᱠᱚᱨᱟᱣ ᱤᱫᱤᱭᱮᱫᱟ᱾ ᱢᱩᱠᱷᱭᱚᱢᱚᱱᱛᱨᱤ ᱯᱤᱱᱟᱨᱟᱭ ᱵᱤᱡᱚᱭᱚᱱ ᱮ ᱢᱮᱱ ᱠᱟᱫᱟ, ᱩᱫᱽᱫᱷᱟᱨ ᱠᱟᱹᱢᱤ ᱫᱚ ᱪᱟᱞᱟᱜᱼᱟ᱾ 100 ᱠᱷᱚᱱ ᱦᱚᱸ ᱵᱮᱥᱤ ᱛᱨᱟᱱ ᱥᱤᱵᱤᱨ ᱡᱷᱤᱡ ᱫᱚᱦᱚ ᱟᱠᱟᱱᱟ᱾ ᱚᱸᱰᱮ 10,300 ᱵᱮᱥᱤ ᱢᱟᱹᱱᱢᱤ ᱠᱚ ᱟᱥᱨᱟ ᱠᱚ ᱦᱟᱛᱟᱣ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱛᱮᱦᱮᱧ ᱨᱮᱱ ᱯᱮᱲᱟ ᱦᱤᱸᱥ ᱨᱮ ᱜᱟᱭᱱᱟᱦᱟᱨ ᱢᱤᱱᱟᱠᱠᱷᱤ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱥᱟᱱᱛᱟᱲᱤ ᱟᱠᱷᱲᱟ ᱨᱮ ᱛᱮᱦᱮᱧ ᱫᱚᱞᱮ ᱱᱮᱣᱛᱟ ᱟᱠᱟᱫᱮᱭᱟ ᱧᱩᱛᱩᱢᱟᱱ ᱡᱟᱛᱨᱟ ᱚᱵᱷᱤᱱᱮᱛᱨᱤ ᱟᱨ ᱨᱮᱰᱤᱭᱳ ᱜᱟᱭᱟᱱ ᱨᱮᱱ ᱦᱚᱸ ᱵᱷᱟᱜᱮ ᱜᱟᱭᱱᱟᱦᱟᱨᱤ ᱚᱵᱷᱤᱱᱮᱛᱨᱤ ᱢᱟᱱᱚᱛᱤᱭᱟᱹ ᱢᱤᱱᱟᱠᱠᱷᱤ ᱥᱚᱨᱮᱱ᱾ ᱢᱟᱱᱚᱛᱤᱭᱟᱹ ᱥᱚᱨᱮᱱ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱢᱟᱱᱚᱛᱤᱭᱟᱹ ᱥᱚᱨᱮᱱ, ᱟᱢᱟᱜ ᱚᱲᱟᱜ ᱫᱚ ᱚᱠᱟᱨᱮ ᱠᱟᱱᱟ? ᱤᱧᱟᱹᱜ ᱚᱲᱟᱜ ᱫᱚ ᱦᱩᱭᱩᱜ ᱠᱟᱱᱟ ᱯᱚᱪᱷᱤᱢ ᱢᱮᱫᱤᱱᱯᱩᱨ ᱡᱮᱞᱟ ᱨᱮᱱᱟᱜ ᱥᱟᱞᱵᱚᱱᱤ ᱛᱷᱟᱱᱟ, ᱛᱟᱨᱤᱧᱪᱚᱠ ᱟᱛᱳ ᱨᱮ᱾ ᱱᱤᱛᱚᱜ ᱩᱢᱮᱨ ᱫᱚ ᱛᱤᱱᱟᱹᱜ ᱛᱟᱢ? ᱤᱧᱟᱹᱜ ᱩᱢᱮᱨ ᱫᱚ 58 ᱥᱮᱨᱢᱟ᱾ ᱚᱞᱚᱜ ᱯᱟᱲᱦᱟᱣ ᱫᱚ ᱛᱤᱱᱟᱹᱜ ᱦᱟᱹᱵᱤᱡ? ᱚᱞᱚᱜ ᱯᱟᱲᱦᱟᱣ ᱫᱚ ᱥᱠᱩᱞ ᱯᱷᱟᱭᱱᱮᱞ ᱦᱟᱹᱵᱤᱡ᱾ ᱵᱟᱯᱞᱟ ᱫᱚ ᱚᱠᱟᱨᱮ ᱦᱩᱭ ᱠᱟᱱᱟ? ᱵᱟᱯᱞᱟ ᱫᱚ 73 ᱥᱟᱞ ᱨᱮ, ᱫᱤᱥᱚᱢ ᱨᱮᱜᱮ᱾ ᱚᱠᱚᱭᱟᱜ ᱩᱫᱽᱜᱟᱹᱣ ᱛᱮ ᱱᱚᱣᱟ ᱡᱟᱛᱨᱟ ᱨᱮᱫᱚᱢ ᱥᱮᱞᱮᱫ ᱞᱮᱱᱟ? ᱤᱧᱤᱡ ᱡᱟᱶᱟᱭ ᱩᱫᱽᱜᱟᱹᱣ ᱛᱮᱜᱮ᱾ ᱟᱡ ᱫᱚᱢᱮ ᱨᱩᱥᱤᱠᱟᱭ ᱛᱟᱦᱮᱸ ᱞᱮᱱᱟ᱾ ᱚᱠᱟᱨᱮ ᱯᱳᱭᱞᱳᱢ ᱚᱵᱷᱤᱱᱚᱭ ᱞᱮᱫᱟ? ᱯᱳᱭᱞᱳ ᱫᱚ ᱡᱟᱶᱟᱭ ᱚᱲᱟᱜ ᱠᱷᱚᱱᱟᱜ ᱜᱮ᱾ ᱟᱫᱚ ᱟᱞᱮ ᱟᱛᱳ ᱨᱮ ᱱᱟᱜ ᱠᱷᱟᱱ ᱠᱟᱹᱴᱤᱡ ᱜᱟᱭᱟᱱ ᱥᱮ ᱚᱱᱟ ᱮᱠᱟᱝᱠᱚ ᱱᱟᱴᱚᱠ ᱠᱚ ᱩᱫᱩᱜ ᱵᱟᱲᱟᱭ ᱛᱟᱦᱮᱸᱫ, ᱚᱱᱟ ᱜᱟᱭᱟᱱ ᱨᱮ ᱤᱧ ᱱᱟᱭᱤᱠᱟ ᱨᱳᱞ ᱠᱚ ᱮᱢᱟᱫᱤᱧ ᱛᱟᱦᱮᱸᱫ᱾ ᱚᱱᱟ ᱫᱚ 77 ᱥᱟᱞ ᱨᱮ᱾ ᱦᱮᱸ, ᱚᱱᱟ ᱯᱩᱛᱷᱤ ᱨᱮᱱᱟᱜ ᱧᱩᱛᱩᱢ ᱫᱤᱥᱟᱹ ᱢᱮᱱᱟᱜ ᱛᱟᱢᱟ ᱱᱤᱛᱚᱜ? ᱥᱟᱠᱟᱢ ᱠᱩᱢᱵᱟᱹ, ᱵᱟᱦᱚᱧᱦᱟᱨ ᱤᱧᱟᱜ ᱜᱮ ᱚᱞ᱾ ᱦᱟᱱᱦᱟᱨ ᱦᱚᱧᱦᱟᱨ ᱜᱮ ᱯᱟᱦᱴᱟ ᱥᱮᱫ ᱠᱷᱚᱱ ᱚᱱᱠᱟᱱᱟᱜ ᱡᱟᱦᱟᱱᱟᱜ ᱢᱤᱫᱴᱟᱝ ᱵᱟᱫᱷᱟ ᱥᱮ ᱵᱟᱝ, ᱵᱟᱝ, ᱵᱟᱹᱦᱩ ᱦᱮᱡ ᱠᱟᱛᱮᱫ ᱜᱮ ᱯᱳᱭᱞᱳ ᱠᱷᱚᱱ ᱜᱮ ᱡᱟᱛᱨᱟ ᱠᱚᱨᱮᱢ ᱟᱬᱜᱚᱭ ᱠᱟᱱᱟ, ᱦᱚᱸᱜᱼᱚ ᱱᱟ ᱠᱚ ᱛᱟᱦᱮᱸ ᱠᱟᱱᱟ ᱥᱟᱶᱛᱮ? ᱵᱟᱝ, ᱦᱟᱱᱦᱟᱨᱤᱧ ᱫᱚ ᱵᱟᱭ ᱢᱟᱱᱟ ᱵᱟᱪᱚᱠ ᱟᱠᱟᱫᱤᱧᱟ᱾ ᱤᱱᱟᱹ ᱛᱟᱭᱚᱢ ᱫᱚ ᱟᱫᱚ ᱚᱠᱟ ᱚᱠᱟ ᱡᱟᱛᱨᱟ ᱫᱚᱞ ᱠᱚᱨᱮᱢ ᱥᱮᱞᱮᱫ ᱞᱮᱱᱟ? ᱠᱳᱞᱠᱟᱛᱟ ᱨᱮᱱᱟᱜ ᱵᱚᱰᱤᱜᱟᱨᱰ ᱯᱩᱞᱤᱥ ᱞᱟᱭᱤᱱ ᱨᱮ ᱥᱟᱯᱲᱟᱜ ᱜᱟᱭᱟᱱ ᱨᱤᱧ ᱥᱮᱞᱮᱫ ᱞᱮᱱᱟ᱾ ᱠᱳᱞᱠᱟᱛᱟ ᱩᱱ ᱫᱚᱢ ᱦᱮᱡ ᱟᱠᱟᱱᱟ? ᱦᱮᱡ ᱟᱠᱟᱱᱟᱹᱧ᱾ ᱱᱚᱰᱮ ᱫᱚ ᱚᱠᱟ ᱨᱮᱯᱮ ᱛᱟᱦᱮᱱ ᱛᱟᱦᱮᱸᱫ? ᱱᱚᱰᱮ ᱫᱚ ᱚᱱᱮ ᱟᱞᱤᱯᱩᱨ ᱥᱩᱨ ᱨᱮ ᱪᱮᱛᱞᱟ, ᱱᱤᱛᱚᱜ ᱦᱚᱸ ᱚᱸᱰᱮ ᱜᱮ ᱢᱮᱱᱟᱜ ᱦᱟᱛᱟᱲ ᱞᱮᱭᱟ ᱟᱨᱠᱤ᱾ ᱚᱸᱰᱮᱱ ᱠᱚ ᱜᱮᱠᱚ ᱩᱫᱩᱜ ᱞᱮᱫᱟ? ᱦᱮᱸ, ᱚᱸᱰᱮᱱ ᱠᱚᱜᱮ, ᱩᱱᱠᱩ ᱥᱟᱶ ᱡᱟᱶᱟᱭ ᱦᱚᱸ ᱥᱮᱞᱮᱫ ᱮ ᱛᱟᱦᱮᱸ ᱞᱮᱱᱟ ᱤᱭᱟᱹ ᱨᱮ, ᱥᱚᱫᱚᱥᱥᱚ ᱛᱮ᱾ ᱟᱫᱚᱭ ᱢᱮᱱᱫᱟ, "ᱢᱟ ᱟᱢ ᱦᱚᱸ ᱛᱟᱦᱞᱮ ᱱᱚᱰᱮ ᱜᱮ ᱫᱟᱣ ᱠᱚ ᱮᱢᱟᱢ ᱠᱟᱱᱟ, ᱵᱚᱞᱚᱱ ᱢᱮ᱾" ᱠᱚᱨᱟᱣ ᱞᱮᱫᱟᱞᱮ ᱯᱳᱭᱞᱳ ᱯᱷᱟᱹᱜᱩᱱ᱾ ᱯᱚᱪᱷᱤᱢ ᱵᱟᱝᱞᱟ ᱨᱮ ᱡᱟᱛᱨᱟ ᱨᱮᱱᱟᱜ ᱵᱟᱹᱭ ᱵᱟᱹᱭ ᱛᱮ ᱠᱷᱮᱨᱣᱟᱞ ᱚᱯᱮᱨᱟ ᱠᱚ ᱛᱟᱦᱮᱸ ᱠᱟᱱᱟ᱾ ᱱᱚᱛᱮ ᱢᱚᱱᱮ ᱦᱚᱭ ᱠᱟᱥᱤᱯᱩᱨ ᱫᱤᱥᱚᱢ ᱠᱚ ᱥᱮᱫ ᱦᱚᱸ ᱱᱚᱝᱠᱟᱱᱟᱜ ᱤᱭᱟᱹ ᱠᱚᱠᱚ ᱛᱟᱦᱮᱸ ᱠᱟᱱᱟ᱾ ᱤᱱᱟᱹ ᱠᱟᱛᱮ ᱟᱨᱚ? 81 ᱥᱟᱞ ᱨᱮᱫᱚ ᱠᱳᱞᱠᱟᱛᱟ ᱱᱟᱣᱟ ᱠᱷᱮᱨᱣᱟᱞ ᱚᱯᱮᱨᱟ ᱨᱮ ᱫᱟᱣᱤᱧ ᱧᱟᱢ ᱞᱮᱫᱟ᱾ ᱚᱱᱟ ᱫᱚ ᱠᱷᱮᱨᱣᱟᱞ ᱚᱯᱮᱨᱟ ᱠᱷᱚᱱ ᱜᱮ ᱨᱟᱹᱯᱩᱫ ᱠᱟᱛᱮ ᱱᱟᱣᱟ ᱠᱷᱮᱨᱣᱟᱞ ᱚᱯᱮᱨᱟ ᱨᱮ ᱠᱷᱮᱨᱣᱟᱞ ᱚᱯᱮᱨᱟ ᱛᱮᱭᱟᱨ ᱤᱧ ᱫᱚ ᱫᱟᱣᱤᱧ ᱧᱟᱢ ᱞᱮᱫᱟ᱾ ᱚᱠᱟ ᱚᱠᱟ ᱯᱩᱛᱷᱤ ᱨᱮᱢ ᱚᱵᱷᱤᱱᱚᱭ ᱞᱮᱫᱟ? ᱚᱸᱰᱮ ᱫᱚ, ᱚᱱᱟ ᱨᱮᱫᱚ ᱞᱚ ᱵᱤᱨ᱾ ᱡᱚᱫᱩᱱᱟᱛᱷ ᱵᱟᱹᱵᱩᱣᱟᱜ ᱚᱞ᱾ ᱦᱮᱸ, ᱡᱚᱫᱩᱱᱟᱛᱷ ᱵᱟᱹᱵᱩᱣᱟᱜ᱾ ᱛᱟᱦᱞᱮ ᱫᱷᱤᱨᱤ ᱵᱚᱸᱜᱟ, ᱥᱤᱠᱟᱹᱨᱤᱭᱟᱹ, ᱚᱞ ᱜᱟᱭᱟᱱ, ᱚᱱᱟ ᱠᱚᱨᱮᱧ ᱠᱚᱨᱟᱣ ᱟᱠᱟᱫᱟ᱾ ᱚᱯᱮᱨᱟ ᱠᱚᱫᱚ ᱤᱱᱟᱹ ᱱᱟᱣᱟ ᱠᱷᱮᱨᱣᱟᱞ ᱚᱯᱮᱨᱟ ᱥᱮ ᱟᱨᱦᱚᱸ ᱮᱴᱟᱜ ᱚᱯᱮᱨᱟ ᱠᱟᱱᱟ? ᱚᱱᱟ ᱯᱚᱨᱮ ᱫᱚ ᱟᱜᱼᱥᱟᱨ ᱚᱯᱮᱨᱟ ᱨᱮ ᱫᱟᱣᱤᱧ ᱧᱟᱢ ᱞᱮᱫᱟ᱾ ᱚᱱᱟ ᱨᱮᱫᱚ ᱢᱮᱫ ᱫᱟᱜ, ᱟᱹᱭᱫᱟᱹᱨᱤ, ᱦᱤᱞᱤ ᱫᱩᱞᱟᱹᱲ᱾ ᱟᱪᱪᱷᱟ, ᱦᱮᱸ, ᱦᱮᱸ᱾ ᱤᱱᱟᱹ ᱛᱟᱭᱚᱢ ᱫᱚ ᱟᱨ? ᱱᱟᱣᱟ ᱨᱟᱹᱥᱠᱟᱹ ᱢᱚᱦᱚᱞ ᱨᱮ ᱫᱟᱣᱤᱧ ᱧᱟᱢ ᱞᱮᱫᱟ᱾ ᱪᱮᱫ ᱯᱩᱛᱷᱤ ᱚᱱᱟ ᱫᱚ ᱛᱟᱦᱮᱸ ᱠᱟᱱᱟ? ᱥᱟᱲ ᱵᱟᱦᱟ ᱨᱮ ᱥᱩᱸᱜᱟᱹ, ᱞᱤᱯᱤ ᱜᱷᱩᱴᱩ ᱨᱮ ᱵᱟᱱᱟᱢ ᱥᱟᱰᱮ᱾ ᱦᱮᱸ, ᱦᱮᱸ᱾ ᱚᱱᱟ ᱛᱟᱭᱚᱢ ᱦᱚᱸ ᱟᱨᱦᱚᱸ ᱥᱟᱜᱮᱱ ᱢᱮᱞᱟᱝᱠᱤ ᱨᱮ ᱫᱟᱣᱤᱧ ᱧᱟᱢ ᱞᱮᱫᱟ, 93-94 ᱥᱟᱞ ᱨᱮ᱾ ᱚᱱᱟ ᱨᱮᱱᱟᱜ ᱫᱚ ᱢᱟᱨᱮᱰᱤ ᱢᱟᱲᱟᱨ ᱵᱟᱦᱟ, ᱢᱤᱫ ᱴᱷᱚᱯ ᱢᱮᱫ ᱫᱟᱜ, ᱚᱱᱟ ᱨᱤᱧ ᱫᱟᱣᱤᱧ ᱧᱟᱢ ᱞᱮᱫᱟ ᱟᱨᱠᱤ᱾ ᱛᱟᱭᱚᱢ ᱫᱚ ᱟᱨᱦᱚᱸ ᱠᱷᱮᱨᱣᱟᱞ ᱰᱨᱟᱢᱟᱴᱤᱠ ᱨᱮᱦᱚᱸ ᱫᱟᱣᱤᱧ ᱧᱟᱢ ᱞᱮᱫᱟ᱾ ᱚᱱᱟ ᱫᱚ ᱢᱟᱱᱚᱛᱟᱱ ᱠᱷᱮᱨᱣᱟᱞ ᱥᱚᱨᱮᱱ ᱜᱚᱢᱠᱮ ᱛᱟᱹᱠᱤᱱᱟᱜ ᱟᱢ ᱫᱚ ᱚᱠᱚᱭ, ᱤᱧ ᱠᱷᱮᱨᱣᱟᱞᱤᱧ ᱢᱮᱢᱮᱱ ᱠᱟᱱᱟ, ᱱᱚᱣᱟ ᱵᱟᱨᱭᱟ ᱯᱩᱛᱷᱤ ᱨᱮ᱾ ᱚᱱᱟ ᱛᱤᱱᱟᱹᱜ ᱥᱟᱞ ᱠᱟᱱᱟ ᱚᱱᱟ ᱫᱚ? ᱚᱱᱟ ᱫᱚ 2001 ᱥᱟᱞ ᱨᱮ᱾ ᱚᱱᱟ ᱢᱟᱲᱟᱝ ᱨᱮ ᱟᱨᱦᱚᱸ, ᱢᱟᱱᱮ, ᱵᱚᱨᱫᱷᱚᱢᱟᱱ ᱡᱮᱞᱟ ᱯᱟᱲᱟᱜ ᱠᱟᱱᱟ, ᱚᱱᱟ ᱫᱚ 92-93 ᱥᱟᱞ ᱨᱮ ᱢᱟᱱᱚᱛᱟᱱ ᱨᱚᱵᱤᱞᱟᱞ ᱴᱩᱰᱩ ᱜᱚᱢᱠᱮ ᱛᱟᱹᱠᱤᱱᱟᱜ ᱚᱞ ᱵᱷᱤᱰᱤᱭᱳ ᱠᱮᱥᱮᱴ ᱤᱧ ᱠᱚᱨᱟᱣ ᱞᱟᱜᱼᱟ ᱯᱟᱹᱨᱥᱤ ᱠᱷᱟᱹᱛᱤᱨ, ᱟᱨ ᱥᱤᱫᱷᱩ ᱠᱟᱹᱱᱦᱩ ᱢᱟᱭᱟᱢ ᱚᱰᱤᱭᱳ ᱠᱮᱥᱮᱴ ᱤᱧ ᱠᱚᱨᱟᱣ ᱞᱮᱫᱟ᱾ ᱚᱱᱟ ᱛᱟᱭᱚᱢ ᱫᱚ 1996 ᱥᱟᱞ ᱨᱮᱫᱚ ᱠᱷᱚᱱ ᱢᱩᱨᱢᱩ ᱜᱚᱢᱠᱮ ᱛᱟᱹᱠᱤᱱᱟᱜ ᱚᱞ ᱚᱰᱤᱭᱳ ᱠᱮᱥᱮᱴ ᱤᱧ ᱵᱮᱱᱟᱣ ᱞᱮᱫᱟ᱾ ᱚᱱᱟ ᱫᱚ ᱥᱟᱹᱜᱩᱱ ᱠᱩᱱᱟᱹᱢᱤ᱾ ᱟᱨᱦᱚᱸ ᱱᱩᱭ ᱨᱚᱵᱤᱞᱟᱞ ᱴᱩᱰᱩ ᱜᱚᱢᱠᱮ ᱛᱟᱹᱠᱤᱱᱟᱜ 1994 ᱥᱟᱞ ᱨᱮᱫᱚ ᱵᱟᱵᱟ ᱛᱤᱞᱠᱟᱹ ᱢᱟᱹᱡᱷᱤ, ᱚᱱᱟ ᱫᱚ ᱥᱮᱬᱟ ᱜᱟᱭᱟᱱᱤᱧ ᱠᱚᱨᱟᱣ ᱞᱮᱫᱟ᱾ 2005 ᱥᱟᱞ ᱨᱮᱫᱚ ᱢᱤᱫᱴᱟᱝ ᱥᱤᱱᱮᱢᱟ ᱨᱮ ᱫᱟᱣ ᱤᱧ ᱧᱟᱢ ᱞᱮᱫᱟ᱾ ᱥᱤᱛᱟᱹ ᱱᱟᱞᱟ ᱨᱮ ᱥᱟᱹᱜᱩᱱ ᱥᱩᱯᱟᱹᱨᱤ᱾ ᱟᱪᱪᱷᱟ, ᱟᱪᱪᱷᱟ᱾ ᱟᱭᱳᱣᱟᱜ ᱨᱳᱞ᱾ ᱦᱮᱸ, ᱦᱮᱸ᱾ ᱧᱟᱢ ᱞᱤᱫᱟᱹᱧ᱾ ᱚᱱᱟ ᱫᱚᱢ ᱠᱚᱨᱟᱣ ᱠᱟᱫᱟ? ᱠᱚᱨᱟᱣ ᱠᱟᱫᱟ᱾ ᱟᱨ 2009 ᱥᱟᱞ ᱨᱮᱫᱚ ᱚᱱᱟ ᱦᱚᱸ ᱥᱟᱱᱛᱟᱲᱤ ᱥᱤᱱᱮᱢᱟ, ᱟᱸᱥ ᱛᱟᱦᱮᱸᱭᱮᱱᱟ ᱟᱢ ᱨᱮ, ᱱᱚᱣᱟ ᱜᱮ ᱢᱩᱪᱟᱹᱫ ᱥᱤᱱᱮᱢᱟ ᱛᱤᱧ᱾ ᱚᱠᱟ ᱞᱮᱠᱟᱱᱟᱜ ᱪᱩᱨᱤᱛ ᱨᱮ ᱟᱢᱮᱢ ᱚᱵᱷᱤᱱᱚᱭ ᱛᱟᱦᱮᱸᱫ? ᱤᱧ ᱫᱚ ᱟᱭᱳᱣᱟᱜ ᱵᱮᱥᱤᱨ ᱵᱷᱟᱜᱽ ᱟᱨ ᱥᱟᱭᱤᱰ ᱱᱟᱭᱤᱠᱟ᱾ ᱡᱟᱦᱟᱸᱢ ᱚᱵᱷᱤᱱᱚᱭ ᱟᱠᱟᱫᱟ, ᱢᱟᱱᱮ ᱩᱭᱦᱟᱹᱨ ᱢᱮᱱᱟᱜ ᱡᱮ ᱱᱚᱰᱮ ᱫᱚ ᱠᱷᱩᱵ ᱵᱷᱟᱜᱮ ᱱᱚᱣᱟ ᱯᱩᱛᱷᱤ ᱨᱮᱧ ᱚᱵᱷᱤᱱᱚᱭ ᱠᱷᱟᱱ, ᱫᱤᱥᱟᱹ ᱢᱮᱱᱟᱜ ᱛᱟᱢᱟ? ᱦᱮᱸ, ᱢᱮᱱᱟᱜ ᱛᱤᱧᱟ᱾ ᱦᱮᱸ᱾ ᱞᱚ ᱵᱤᱨ ᱨᱮᱱᱟᱜ ᱢᱤᱫᱴᱟᱝ ᱤᱧ ᱞᱟᱹᱭᱫᱟ᱾ ᱤᱧ ᱦᱚᱸ ᱟᱢ ᱞᱮᱠᱟᱱ ᱱᱤᱥᱟᱨᱚᱛᱤ ᱴᱩᱣᱟᱹᱨ ᱠᱩᱲᱤ ᱜᱤᱫᱽᱨᱟᱹ ᱫᱟᱫᱟ, ᱮᱸᱜᱟᱧ ᱚᱠᱚᱭ ᱵᱟᱹᱧ ᱵᱟᱰᱟᱭᱟ, ᱟᱹᱯᱩᱧ ᱦᱚᱸ ᱚᱠᱚᱭ ᱠᱟᱱᱟᱭ ᱵᱟᱹᱧ ᱵᱟᱰᱟᱭᱟ, ᱵᱟᱧᱪᱟᱣ ᱢᱮᱱᱟᱜ ᱠᱤᱱᱟ ᱥᱮ ᱵᱟᱝᱟ᱾ ᱤᱧ ᱫᱚ ᱵᱤᱫᱷᱩᱣᱟᱹ ᱥᱮ ᱥᱚᱱᱚᱛ ᱨᱤᱱᱤᱡ ᱠᱩᱲᱤ ᱜᱤᱫᱽᱨᱟᱹ ᱠᱟᱹᱱᱟᱹᱧ ᱫᱟᱫᱟ, ᱵᱟᱝᱜᱤᱧ ᱵᱟᱲᱟᱭᱟ᱾ ᱤᱧ ᱫᱩᱧ ᱦᱟᱨᱟ ᱟᱠᱟᱱᱟ ᱱᱚᱣᱟ ᱱᱟᱜᱟ ᱟᱥᱨᱚᱢ ᱨᱮᱜᱮ, ᱢᱤᱫ ᱱᱟᱜᱟ ᱵᱟᱵᱟᱣᱟᱜ ᱫᱟᱭᱟ ᱫᱩᱞᱟᱹᱲ ᱛᱮ᱾ ᱪᱮᱫ ᱤᱧ ᱞᱟᱹᱭ ᱟᱢᱟ ᱫᱟᱫᱟ, ᱱᱚᱣᱟ ᱞᱮ ᱞᱮᱸᱜᱮᱫ ᱡᱤᱣᱤ ᱨᱮᱱᱟᱜ ᱠᱟᱛᱷᱟ᱾ ᱨᱮᱰᱤᱭᱳ ᱜᱟᱭᱟᱱ ᱨᱮᱫᱚ ᱛᱤᱱᱟᱹᱜ ᱥᱟᱞ ᱠᱷᱚᱱᱮᱢ ᱥᱮᱞᱮᱫ ᱞᱮᱱᱟ? ᱨᱮᱰᱤᱭᱳ ᱜᱟᱭᱟᱱ ᱨᱮᱫᱚ 1982 ᱥᱟᱞ ᱨᱮ᱾ 82 ᱥᱟᱞ ᱨᱮ᱾ ᱱᱚᱰᱮ ᱚᱱᱠᱟᱱᱟᱜ ᱛᱤᱱᱟᱹᱜ ᱜᱟᱱ ᱯᱩᱛᱷᱤ ᱨᱮ ᱟᱢᱮᱢ ᱚᱵᱷᱤᱱᱚᱭ ᱠᱟᱫᱟ? ᱱᱚᱰᱮ ᱫᱚ ᱧᱩᱛᱩᱢ ᱡᱩᱫᱤ ᱢᱤᱫᱴᱟᱝ ᱵᱟᱨᱭᱟ ᱩᱭᱦᱟᱹᱨ ᱢᱮᱱᱟᱜ ᱛᱟᱢᱟ᱾ ᱱᱚᱰᱮ ᱫᱚ 25ᱴᱤ ᱜᱟᱱ ᱫᱚᱧ ᱜᱟᱭᱟᱱ ᱟᱠᱟᱫᱟ᱾ 25ᱴᱤ ᱜᱟᱱ, ᱛᱟᱨ ᱢᱟᱱᱮ 82 ᱥᱟᱞ ᱛᱟᱭᱚᱢ ᱥᱮᱫ ᱠᱷᱚᱱ 2005-6 ᱥᱟᱞ ᱦᱟᱹᱵᱤᱡ ᱫᱚ, ᱦᱮᱸ, ᱦᱮᱸ, ᱠᱚᱨᱟᱣ ᱤᱫᱤ ᱠᱟᱫᱟ᱾ ᱦᱮᱸ, ᱦᱮᱸ, ᱦᱮᱸ᱾ ᱢᱤᱫ ᱵᱟᱨ ᱚᱱᱠᱟᱱᱟᱜ ᱧᱩᱛᱩᱢᱟᱱ ᱯᱩᱛᱷᱤ ᱡᱩᱫᱤ ᱫᱤᱥᱟᱹ ᱢᱮᱱᱟᱜ ᱛᱟᱢᱟ᱾ ᱦᱮᱸ, ᱢᱚᱱᱮ ᱢᱮᱱᱟᱜ ᱛᱤᱧᱟ᱾ ᱦᱮᱸ, ᱡᱮᱢᱚᱱ ᱥᱤᱸᱫᱩᱨ ᱫᱚ ᱯᱳᱭᱞᱳ ᱜᱟᱭᱟᱱ ᱛᱤᱧ, ᱟᱹᱠᱷᱤᱨ ᱟᱦᱞᱟ, ᱩᱲᱤᱡ ᱛᱩᱠᱟᱹ, ᱠᱩᱞᱦᱤ ᱢᱩᱪᱟᱹᱫ ᱟᱡᱟᱨ, ᱥᱟᱠᱟᱢ ᱠᱮᱨᱟ ᱜᱚᱱᱚᱝ, ᱠᱚᱪᱮ ᱦᱚᱨᱟᱥᱤ, ᱵᱟᱲ, ᱦᱚᱯᱚᱱ ᱢᱟᱭᱟ, ᱴᱚᱠ ᱡᱤᱵᱚᱱ ᱵᱟᱲᱮ ᱵᱟᱦᱟ, ᱤᱫᱤᱧ ᱢᱮ ᱵᱟᱹᱵᱩ ᱟᱯᱟᱛ ᱯᱟᱴᱟᱵᱤᱸᱫᱟᱹ ᱧᱮᱞ, ᱦᱟᱲᱫᱟ ᱦᱟᱲᱟᱢᱟᱜ ᱫᱚᱦᱲᱟ ᱵᱟᱯᱞᱟ, ᱫᱷᱚᱨᱚᱢ ᱠᱟᱹᱢᱤ, ᱵᱟᱹᱡᱟᱹᱞ, ᱥᱤᱸᱫᱩᱨ, ᱡᱤᱛᱠᱟᱹᱨ ᱚᱱᱚᱞᱤᱭᱟᱹ, ᱠᱤᱨᱭᱟᱹ, ᱱᱟᱪᱟᱨ, ᱦᱚᱯᱚᱱ ᱢᱟᱹᱭ, ᱥᱚᱝᱥᱟᱨ, ᱢᱟᱨᱥᱟᱞ, ᱦᱚᱸᱜᱼᱚ ᱱᱚᱣᱟ ᱠᱚᱨᱮᱧ ᱚᱵᱷᱤᱱᱚᱭ ᱟᱠᱟᱫᱟ᱾ ᱦᱚᱸᱜᱼᱚᱭ ᱡᱮ ᱱᱩᱱ ᱜᱚᱴᱟᱝ ᱯᱩᱛᱷᱤ ᱨᱮ, ᱡᱟᱛᱨᱟ ᱨᱮ, ᱨᱮᱰᱤᱭᱳ ᱨᱮ ᱟᱢᱮᱢ ᱚᱵᱷᱤᱱᱚᱭ ᱟᱠᱟᱫ, ᱛᱚ ᱦᱚᱲ ᱟᱢ ᱤᱫᱤ ᱠᱟᱛᱮᱫ ᱚᱠᱟ ᱞᱮᱠᱟ ᱠᱚ ᱞᱟᱹᱭ ᱵᱟᱲᱟᱭ ᱛᱟᱦᱮᱱ, ᱟᱢᱟᱜ ᱟᱹᱭᱠᱟᱹᱣ ᱚᱠᱟ ᱞᱮᱠᱟ? ᱡᱟᱦᱟᱸ ᱥᱮᱫ ᱠᱚᱨᱮ ᱜᱮ ᱢᱟᱱᱮ ᱪᱟᱞᱟᱣ ᱠᱟᱹᱱᱟᱹᱧ, ᱦᱚᱲ ᱛᱚ ᱵᱟᱠᱚ ᱧᱮᱞ ᱧᱟᱢ ᱟᱠᱟᱫᱤᱧᱟ, ᱤᱧ ᱫᱚ, ᱤᱧᱟᱹᱜ ᱫᱚ ᱟᱲᱟᱝ ᱠᱚ ᱟᱸᱡᱚᱢ ᱟᱠᱟᱫᱟ᱾ ᱨᱮᱰᱤᱭᱳ ᱨᱮᱫᱚ? ᱦᱮᱸ, ᱨᱮᱰᱤᱭᱳ ᱨᱮᱫᱚ᱾ ᱯᱮᱲᱟ ᱠᱚᱴᱷᱮᱱᱤᱧ ᱪᱟᱞᱟᱣ ᱞᱮᱱᱠᱷᱟᱱ ᱟᱫᱚ ᱠᱚ ᱢᱮᱱᱟ, "ᱱᱩᱭᱮ ᱱᱚᱝᱠᱟ ᱡᱟᱛᱨᱟ ᱞᱮᱠᱟᱭ ᱠᱚᱨᱟᱣ ᱠᱮᱫᱟ, ᱟᱯᱮ ᱯᱮ ᱟᱸᱡᱚᱢ ᱟᱠᱟᱫᱟ?" ᱟᱫᱚᱧ ᱢᱮᱛᱟᱫ ᱠᱚᱣᱟ, "ᱦᱮᱸ, ᱤᱧ ᱦᱚᱸᱧ ᱟᱸᱡᱚᱢ ᱟᱠᱟᱫᱟ᱾" ᱟᱫᱚ ᱤᱧ ᱜᱤᱧ ᱠᱩᱞᱤᱭᱮᱫ ᱠᱚᱣᱟ, "ᱪᱮᱫ ᱞᱮᱠᱟ ᱯᱮ ᱵᱩᱡᱽ ᱠᱮᱫᱟ?" ᱢᱮᱱᱫᱟ, "ᱮᱢᱚᱱ ᱞᱮ ᱨᱟᱜ ᱠᱮᱫᱟ, ᱮᱠᱫᱚᱢ ᱡᱷᱚᱛᱚ ᱦᱚᱲ᱾" ᱟᱫᱚᱧ ᱢᱮᱱᱫᱟ, "ᱚᱠᱟ ᱨᱮᱯᱮ ᱨᱟᱜ ᱠᱮᱫᱟ?" ᱢᱮᱱᱫᱟ, "ᱟᱹᱞᱩ ᱵᱟᱲᱜᱮ ᱨᱮ᱾" ᱟᱫᱚ ᱟᱹᱞᱩ ᱞᱮ ᱞᱟᱭᱮᱫ ᱛᱟᱦᱮᱸ ᱠᱷᱟᱱ ᱨᱮᱰᱤᱭᱳ ᱫᱚᱞᱮ ᱤᱫᱤ ᱠᱟᱫᱟ᱾ ᱦᱮᱸ, ᱩᱱ ᱡᱚᱠᱷᱟᱜ ᱫᱚ ᱨᱮᱰᱤᱭᱳ ᱫᱚ ᱡᱷᱚᱛᱚ ᱦᱚᱲ ᱴᱷᱮᱱ ᱫᱚ ᱵᱟᱝ ᱛᱟᱦᱮᱸ ᱞᱮᱱᱟ᱾ ᱟᱨᱦᱚᱸ ᱢᱤᱫ ᱦᱚᱲ ᱫᱚᱭ ᱢᱮᱱᱫᱟ, ᱟᱞᱮ ᱫᱚ ᱦᱳᱲᱳ ᱤᱨ ᱡᱚᱠᱷᱟᱜ ᱵᱟᱹᱫᱽ ᱨᱮᱠᱚ ᱤᱫᱤ ᱠᱟᱫᱟ ᱨᱮᱰᱤᱭᱳ᱾ ᱟᱫᱚ ᱥᱟᱹᱨᱤ ᱪᱚ ᱱᱟᱥᱮ ᱪᱚ ᱵᱟᱹᱧ ᱵᱟᱲᱟᱭᱟ, ᱞᱟᱹᱭ ᱠᱟᱣᱫᱤᱧᱟ᱾ ᱦᱮᱸ, ᱟᱨ ᱱᱚᱣᱟ ᱵᱟᱸᱠᱩᱲᱟ ᱨᱮᱱᱟᱜ ᱪᱷᱟᱛᱱᱟ ᱥᱮᱫ ᱦᱚᱸ ᱩᱱᱠᱩ, ᱟᱫᱚ ᱢᱤᱫ ᱫᱤᱱ ᱯᱷᱳᱱ ᱛᱮ ᱱᱮᱛᱟᱨ, ᱦᱮᱸ ᱱᱮᱛᱟᱨ, ᱟᱫᱚ ᱠᱚ ᱞᱟᱹᱭᱫᱟ, "ᱟᱢ ᱫᱚ ᱚᱠᱚᱭ ᱠᱟᱱᱟᱢ?" ᱟᱫᱚᱧ ᱢᱮᱱᱫᱟ, "ᱵᱟᱹᱵᱩ, ᱟᱞᱚᱢ ᱵᱚᱛᱚᱨᱚᱜᱼᱟ, ᱤᱧ ᱫᱚ ᱠᱩᱲᱤ ᱦᱚᱯᱚᱱ ᱠᱟᱹᱱᱟᱹᱧ ᱛᱚ, ᱤᱧ ᱫᱚ ᱦᱚᱭᱛᱳ ᱟᱢ ᱢᱟᱨᱟᱭᱩ ᱦᱚᱧ ᱦᱩᱭ ᱫᱟᱲᱮᱭᱟᱜᱼᱟ, ᱟᱢ ᱡᱷᱤ ᱞᱮᱠᱟ ᱥᱚᱢᱯᱚᱠ ᱦᱚᱧ ᱦᱩᱭ ᱫᱟᱲᱮᱭᱟᱜᱼᱟ, ᱱᱩᱭᱟᱜ ᱯᱷᱳᱱ ᱱᱚᱢᱵᱚᱨ ᱮᱢᱟᱹᱧ ᱢᱮ᱾" ᱟᱫᱚ ᱧᱩᱛᱩᱢᱤᱧ ᱞᱟᱹᱭ ᱟᱫᱮᱭᱟ, "ᱮ ᱵᱟᱹᱵᱩ, ᱤᱧ ᱫᱚ ᱨᱮᱰᱤᱭᱳ ᱨᱤᱧ ᱜᱟᱭᱟᱱᱟ, ᱤᱧ ᱫᱚ ᱢᱤᱱᱟᱠᱠᱷᱤ ᱥᱚᱨᱮᱱ᱾" "ᱮ ᱡᱷᱤ, ᱟᱢ ᱫᱚ ᱤᱧ ᱨᱮᱱ ᱠᱟᱱᱟᱢ?" ᱢᱮᱱᱫᱟ, "ᱦᱚᱲ ᱫᱚ ᱵᱟᱹᱧ ᱧᱮᱞ ᱟᱠᱟᱫ ᱢᱮᱭᱟ, ᱜᱟᱭᱟᱱ ᱫᱚᱞᱮ ᱟᱸᱡᱚᱢ ᱟᱠᱟᱫᱟ᱾" ᱟᱫᱚᱧ ᱢᱮᱱᱫᱟ, "ᱪᱮᱫ ᱞᱮᱠᱟ ᱯᱮ ᱵᱩᱡᱷᱟᱹᱣ ᱟᱠᱟᱫᱟ?" ᱢᱮᱱᱫᱟ, "ᱟᱞᱮ ᱜᱟᱛᱮ ᱠᱚᱲᱟ ᱫᱚ ᱡᱚᱠᱷᱚᱱ ᱜᱮᱞᱮ ᱟᱸᱡᱚᱢ ᱟᱠᱟᱫ ᱛᱟᱢᱟ ᱟᱢᱟᱜ ᱜᱟᱭᱟᱱ, ᱢᱮᱫ ᱫᱟᱜ ᱫᱚᱞᱮ ᱡᱚᱨᱚ ᱟᱠᱟᱫᱟ᱾ ᱪᱮᱫ ᱢᱮᱫ ᱫᱟᱜ ᱡᱚᱨᱚᱜ ᱛᱤᱧᱟ?" ᱟᱹᱰᱤ ᱩᱛᱛᱚᱨ ᱚᱱᱠᱟᱧ ᱧᱟᱢ ᱟᱠᱟᱫᱟ, ᱟᱹᱰᱤ ᱫᱷᱟᱣ, ᱟᱹᱰᱤ ᱫᱷᱟᱣ᱾ ᱟᱫᱚ ᱢᱚᱱᱮ ᱛᱮᱫᱚᱧ ᱢᱚᱱᱮᱭᱮᱫᱟ, ᱤᱧ ᱫᱚ ᱫᱤᱥᱚᱢ ᱦᱚᱲ ᱫᱚ ᱠᱩᱥᱤ ᱦᱚᱪᱚ ᱟᱠᱟᱫ ᱠᱚᱣᱟ᱾ ᱦᱮᱸ᱾ ᱟᱫᱚ ᱤᱧᱤᱡ ᱡᱟᱶᱟᱭ ᱫᱚ ᱫᱚᱢᱮ ᱠᱩᱥᱤ, ᱞᱟᱹᱭᱫᱟ, "ᱡᱩᱫᱤ ᱦᱚᱯᱚᱱ ᱦᱚᱯᱚᱱ ᱜᱮᱠᱚ ᱮᱢᱟᱢᱟ ᱨᱳᱞ, ᱟᱢ ᱫᱚ ᱚᱱᱟ ᱫᱚ ᱯᱷᱩᱴᱟᱹᱣ ᱨᱟᱠᱟᱵ ᱜᱮ ᱦᱩᱭᱩᱜ ᱛᱟᱢᱟ᱾ ᱦᱮᱸ, ᱚᱱᱟᱜᱮ ᱤᱧᱟᱹᱜ ᱫᱚ ᱟᱸᱥ ᱫᱚ ᱯᱩᱨᱟᱹᱣ ᱛᱤᱧ ᱢᱮ᱾" ᱠᱟᱨᱚᱱ ᱫᱚ ᱦᱩᱭᱩᱜ ᱠᱟᱱᱟ, ᱤᱧ ᱡᱟᱶᱟᱭ ᱨᱟᱹᱥᱠᱟᱹ ᱫᱚ ᱪᱟᱹᱠᱨᱤ ᱠᱟᱹᱴᱤᱡ ᱦᱚᱯᱚᱱ ᱧᱚᱜ ᱟᱜ ᱤᱧ ᱧᱟᱢ ᱞᱮᱫᱟ, ᱵᱟᱭ ᱪᱟᱹᱠᱨᱤ ᱦᱚᱪᱚ ᱟᱹᱫᱤᱧᱟ᱾ ᱟᱫᱚᱭ ᱞᱟᱹᱭᱫᱟ, ᱚᱠᱟᱨᱮ ᱪᱟᱹᱠᱨᱤ ᱫᱚᱢ ᱧᱟᱢ ᱞᱮᱫᱟ? ᱪᱟᱹᱠᱨᱤ ᱫᱚ ᱫᱤᱥᱚᱢ ᱨᱮᱜᱮ, ᱢᱟᱱᱮ ᱯᱨᱟᱭᱢᱟᱨᱤ ᱥᱠᱩᱞ ᱨᱮ᱾ ᱟᱫᱚᱭ ᱞᱟᱹᱭᱫᱟ, "ᱤᱧ ᱡᱚᱠᱷᱚᱱᱤᱧ ᱪᱟᱹᱠᱨᱤᱭᱮᱫᱟ, ᱟᱢ ᱫᱚ ᱟᱞᱚᱢ ᱪᱟᱹᱠᱨᱤᱭᱟ, ᱵᱟᱱᱟ ᱦᱚᱲ ᱪᱟᱹᱠᱨᱤ ᱞᱮᱠᱷᱟᱱ ᱡᱟᱦᱟᱸ ᱛᱤᱥ ᱜᱤᱫᱽᱨᱟᱹ ᱯᱤᱫᱽᱨᱟᱹ ᱵᱟᱞᱟᱝ ᱦᱚᱲ ᱫᱟᱲᱮᱭᱟᱠᱚᱣᱟ᱾" ᱚᱱᱟ ᱠᱷᱟᱹᱛᱤᱨ ᱩᱱᱤ ᱫᱚ ᱱᱚᱰᱮ ᱚᱰᱤᱥᱚᱱ ᱮᱢ ᱞᱟᱹᱜᱤᱫ ᱮ ᱯᱷᱤᱞᱟᱯ ᱟᱹᱫᱤᱧᱟ᱾ ᱱᱤᱛᱛᱚ ᱡᱟᱛᱨᱟ ᱠᱚᱢ ᱧᱮᱞ ᱵᱟᱲᱟᱭᱮᱫᱟ ᱛᱚ? ᱦᱮᱸ᱾ ᱟᱨ ᱤᱱᱟᱹ ᱥᱚᱢᱚᱭ ᱡᱟᱦᱟᱸ ᱠᱚᱨᱮ ᱚᱱᱟ ᱥᱴᱮᱡᱽ ᱠᱚᱨᱮ ᱯᱮ ᱪᱟᱞᱟᱣ ᱵᱟᱲᱟ ᱟᱠᱟᱱᱟ, ᱥᱴᱮᱡᱽ ᱨᱮᱢ ᱚᱵᱷᱤᱱᱚᱭ ᱛᱟᱢ, ᱦᱟᱛ ᱛᱟᱞᱤ ᱧᱩᱨᱦᱟᱹᱜ ᱠᱟᱱᱟ ᱥᱮ? ᱦᱮᱸ᱾ ᱢᱤᱫᱴᱟᱝ ᱩᱫᱟᱦᱚᱨᱚᱱᱤᱧ ᱮᱢ ᱮᱫᱟ ᱟᱨᱠᱤ, ᱚᱱᱟ ᱫᱚ ᱟᱜᱼᱥᱟᱨ ᱚᱯᱮᱨᱟ ᱨᱮᱱᱟᱜ, ᱚᱱᱟ ᱫᱚ ᱦᱟᱱᱟ ᱟᱥᱟᱱᱥᱳᱞ ᱥᱳᱨ ᱵᱮᱞᱡᱷᱩᱯᱟ ᱢᱮᱱᱛᱮ ᱢᱤᱫᱴᱟᱝ ᱡᱟᱭᱜᱟ ᱨᱮ᱾ ᱟᱪᱪᱷᱟ᱾ ᱤᱧᱟᱹᱜ ᱫᱚ ᱵᱟᱨᱥᱤᱧ ᱛᱟᱦᱮᱸ ᱞᱮᱱ ᱛᱤᱧᱟ᱾ ᱟᱫᱚ ᱯᱨᱚᱛᱷᱚᱢ ᱫᱤᱱ ᱦᱤᱞᱳᱜ ᱫᱚ ᱤᱧ ᱪᱟᱞᱟᱣ ᱠᱟᱹᱱᱟᱹᱧ ᱡᱟᱭᱜᱟ ᱨᱮᱫᱚ, ᱛᱚᱵᱮ ᱵᱟᱹᱧ ᱡᱟᱛᱨᱟ ᱞᱮᱫᱟ ᱥᱴᱮᱡᱽ ᱨᱮᱫᱚ᱾ ᱤᱧᱟᱹᱜ ᱵᱚᱫᱚᱞ ᱛᱮ ᱢᱤᱫᱴᱟᱝ ᱠᱩᱲᱤ ᱦᱚᱯᱚᱱᱮ ᱟᱹᱰᱤ ᱫᱤᱱᱮ ᱨᱤᱦᱟᱨᱥᱮᱞ ᱠᱟᱫᱟ, ᱩᱱᱤ ᱦᱚᱸᱛᱚ ᱫᱟᱣ ᱫᱚ ᱮᱢᱚᱜ ᱦᱩᱭᱩᱜᱼᱟ᱾ ᱟᱫᱚ ᱚᱱᱟ ᱦᱚᱛᱮᱡ ᱛᱮ ᱟᱫᱚ ᱯᱳᱭᱞᱳ ᱧᱤᱫᱟᱹ ᱫᱚ ᱤᱧ ᱫᱚ ᱳᱠᱳ ᱨᱮᱜᱤᱧ ᱛᱟᱦᱮᱸᱭᱮᱱᱟ᱾ ᱟᱫᱚ ᱚᱱᱟ ᱡᱟᱛᱨᱟ ᱧᱮᱞᱛᱮ ᱦᱚᱲ ᱫᱚᱠᱚ ᱟᱹᱲᱤᱥᱮᱱᱟ᱾ ᱫᱚᱥᱟᱨ ᱦᱤᱞᱳᱜ ᱫᱚ ᱟᱫᱚ ᱤᱧᱟᱹᱜ ᱧᱩᱛᱩᱢ ᱠᱚ ᱩᱪᱷᱟᱹᱱ ᱠᱮᱫᱟ᱾ ᱪᱮᱫ ᱤᱧ ᱞᱟᱹᱭᱟ, ᱥᱴᱮᱡᱽ ᱨᱮᱠᱚ ᱧᱮᱞ ᱠᱮᱫᱟ, ᱟᱹᱰᱤ ᱨᱟᱹᱥᱠᱟᱹ ᱦᱚᱸᱠᱚ ᱛᱤᱱᱟᱹᱜ ᱪᱚᱠᱚ ᱵᱩᱡᱷᱟᱹᱣᱟ, ᱚᱱᱟ ᱫᱚ ᱯᱚᱨᱮᱛᱮ᱾ ᱛᱟᱨᱯᱚᱨᱮ ᱧᱤᱫᱟᱹ ᱟᱸᱜᱟᱭᱮᱱᱟ, ᱫᱚᱥᱟᱨ ᱦᱤᱞᱳᱜ ᱫᱚ ᱟᱫᱚ ᱪᱷᱚᱵᱤ ᱛᱩᱞᱟᱹᱣ ᱠᱚ ᱦᱮᱡ ᱮᱱᱟ, ᱢᱟᱱᱮ ᱚᱱᱟ ᱯᱷᱳᱴᱳ ᱠᱚᱠᱚ ᱛᱩᱞᱟᱹᱣ ᱠᱤᱫᱤᱧᱟ, ᱤᱧᱟᱹᱜ ᱴᱷᱤᱠᱟᱹᱱᱟ ᱠᱚᱦᱚᱸ ᱠᱚ ᱦᱟᱛᱟᱣ ᱠᱮᱫᱟ᱾ ᱦᱮᱸ, ᱟᱨᱦᱚᱸ ᱪᱤᱴᱷᱤ ᱦᱚᱸ ᱯᱮᱭᱟ ᱥᱮ ᱯᱚᱱᱭᱟ ᱠᱚ ᱠᱳᱞ ᱟᱹᱫᱤᱧ ᱛᱟᱦᱮᱸᱫ᱾ ᱱᱚᱣᱟ ᱠᱷᱚᱱᱟᱜ ᱫᱚ ᱨᱟᱹᱥᱠᱟᱹ ᱫᱚ ᱟᱫᱚ ᱤᱧᱟᱹᱜ ᱫᱚ ᱪᱮᱫ ᱦᱚᱸ ᱞᱟᱹᱭ ᱛᱮᱱᱟᱜ ᱫᱚ ᱵᱟᱹᱱᱩᱜᱼᱟ᱾ ᱟᱨ ᱤᱧ ᱠᱷᱚᱱᱟᱜ ᱫᱚ ᱤᱧ ᱡᱟᱶᱟᱭ ᱜᱮ ᱫᱚᱢᱮ ᱨᱟᱹᱥᱠᱟᱹᱭ ᱵᱩᱡᱷᱟᱹᱣ ᱠᱮᱫᱟ, ᱞᱟᱹᱭᱫᱟ, "ᱵᱟᱝ, ᱡᱟᱛᱨᱟ ᱨᱤᱧ ᱠᱳᱞ ᱞᱮᱫ ᱢᱮᱛᱮ ᱱᱚᱜᱼᱚᱭ ᱧᱩᱛᱩᱢ ᱫᱚᱢ ᱦᱟᱢᱮᱴ ᱠᱮᱫ ᱜᱮᱭᱟ᱾ ᱦᱮᱸ, ᱡᱩᱫᱤᱢ ᱪᱟᱹᱠᱨᱤ ᱠᱮᱭᱟ, ᱱᱚᱣᱟ ᱤᱭᱟᱹ ᱨᱟᱹᱥᱠᱟᱹ ᱫᱚ ᱵᱟᱢ ᱧᱟᱢ ᱠᱮᱭᱟ᱾" ᱵᱟᱝ, ᱟᱹᱰᱤ ᱥᱟᱹᱨᱤ ᱠᱟᱛᱷᱟ ᱚᱱᱟ ᱫᱚᱭ ᱞᱟᱹᱭ ᱠᱮᱫᱟ᱾ ᱱᱤᱛᱚᱜ ᱡᱟᱛᱨᱟ ᱫᱤᱥᱚᱢ ᱠᱚᱨᱮ ᱦᱚᱸ ᱦᱩᱭᱩᱜ ᱠᱟᱱᱟ, ᱜᱚᱴᱟ ᱠᱚ ᱩᱫᱩᱜ ᱮᱫ ᱛᱟᱵᱚᱱᱟ ᱛᱚ᱾ ᱱᱤᱛᱚᱜ ᱚᱠᱟ ᱞᱮᱠᱟ ᱟᱢᱮᱢ ᱟᱹᱭᱠᱟᱹᱣ ᱮᱫᱟ? ᱟᱫᱚ ᱟᱛᱳ ᱠᱚᱨᱮᱱ ᱠᱚ ᱪᱟᱞᱟᱜ ᱜᱮᱭᱟ ᱛᱚ᱾ ᱧᱮᱧᱮᱞ᱾ ᱧᱮᱧᱮᱞ᱾ ᱟᱫᱚ ᱱᱮᱛᱟᱨᱟᱜ ᱡᱟᱛᱨᱟ ᱫᱚ ᱠᱚᱨᱟᱣ ᱫᱚᱠᱚ ᱠᱚᱨᱟᱣ ᱮᱫᱟ, ᱠᱷᱩᱵ ᱜᱮ ᱵᱷᱟᱜᱮ ᱫᱚ ᱠᱚᱨᱟᱜ ᱠᱟᱱᱟ᱾ ᱢᱟᱱᱮ ᱟᱞᱚ ᱥᱮᱫ ᱛᱮ, ᱥᱴᱮᱡᱽ ᱥᱮᱫ, ᱚᱵᱷᱤᱱᱚᱭ ᱥᱮᱫ ᱛᱮ, ᱱᱚᱣᱟ ᱠᱚᱫᱚ ᱦᱚᱭᱛᱚ ᱯᱟᱹᱦᱤᱞ ᱠᱷᱚᱱ ᱫᱚ ᱟᱹᱰᱤ ᱛᱮᱫ ᱜᱮᱠᱚ ᱞᱟᱦᱟ ᱟᱠᱟᱱ ᱞᱟᱦᱟ ᱟᱠᱟᱱᱟ ᱠᱚ᱾ ᱯᱟᱹᱦᱤᱞ ᱫᱚ ᱢᱤᱫᱴᱟᱝ ᱥᱴᱮᱡᱽ, ᱱᱮᱛᱟᱨ ᱫᱚ ᱯᱮᱭᱟ᱾ ᱦᱮᱸ, ᱯᱮᱭᱟ᱾ ᱟᱞᱚ ᱛᱮᱜᱮ ᱠᱚ ᱡᱷᱟᱞᱠᱟᱣ ᱟᱠᱟᱫᱟ᱾ ᱦᱮᱸ, ᱟᱨ ᱨᱩ ᱠᱚᱦᱚᱸ ᱮᱴᱟᱜ ᱨᱚᱠᱚᱢ᱾ ᱮᱠᱫᱚᱢ᱾ ᱚᱱᱟ ᱥᱮᱫ ᱛᱮᱫᱚ ᱞᱟᱦᱟᱱᱛᱤ ᱵᱚᱱ ᱞᱟᱹᱭ ᱫᱟᱲᱮᱭᱟᱜᱼᱟ᱾ ᱞᱟᱦᱟᱱᱛᱤ ᱵᱚᱱ ᱞᱟᱹᱭ ᱫᱟᱲᱮᱭᱟᱜᱼᱟ᱾ ᱚᱱᱟ ᱫᱚ ᱵᱟᱱᱤᱡᱽᱡᱚ ᱞᱮᱠᱟᱛᱮ᱾ ᱯᱩᱛᱷᱤ ᱨᱮᱱᱟᱜ ᱜᱟᱹᱦᱤᱨ ᱛᱮ, ᱜᱟᱹᱦᱤᱨ ᱛᱮᱫ ᱫᱚ ᱚᱱᱠᱟ ᱫᱚ ᱵᱟᱹᱧ ᱟᱸᱡᱚᱢ ᱮᱫᱟ ᱨᱤᱯᱳᱨᱴ ᱵᱷᱟᱜᱮ ᱫᱚ᱾ ᱟᱨᱦᱚᱸ ᱢᱮᱱᱟᱜ ᱠᱚᱣᱟ ᱚᱱᱚᱞᱤᱭᱟᱹ, ᱵᱷᱟᱜᱮ ᱚᱱᱚᱞᱤᱭᱟᱹ ᱢᱮᱱᱟᱜ ᱠᱚᱣᱟ, ᱧᱩᱛᱩᱢᱟᱱ ᱚᱱᱚᱞᱤᱭᱟᱹ, ᱩᱱᱠᱩ ᱫᱚ ᱟᱵᱚᱣᱟᱜ ᱥᱟᱶᱛᱟ ᱥᱚᱢᱟᱡᱽ ᱠᱚ ᱩᱭᱦᱟᱹᱨ ᱠᱟᱛᱮᱫ ᱠᱚ ᱚᱞ ᱮᱫᱟ᱾ ᱟᱫᱚ ᱩᱱᱠᱩᱣᱟᱜ ᱫᱚ ᱩᱱᱟᱹᱜ ᱰᱟᱠ ᱫᱚ ᱵᱟᱠᱚ ᱧᱟᱢ ᱮᱫᱟ᱾ ᱦᱚᱲᱟᱜ ᱨᱩᱪᱤ ᱠᱚ ᱧᱮᱞ ᱠᱟᱛᱮᱫ ᱩᱱᱠᱩ ᱡᱟᱛᱨᱟ ᱫᱚᱞ ᱦᱚᱸ ᱚᱱᱠᱟᱱᱟᱜ ᱵᱳᱭ ᱜᱮᱠᱚ ᱚᱞ ᱮᱫᱟ ᱠᱚ᱾ ᱚᱱᱚᱞᱤᱭᱟᱹ ᱠᱚ ᱚᱞ ᱠᱚ ᱢᱮᱛᱟ ᱠᱚ ᱠᱟᱱᱟ, ᱴᱟᱠᱟ ᱯᱚᱭᱥᱟ ᱨᱮᱱᱟᱜ ᱤᱭᱟᱹ ᱠᱚ ᱢᱮᱱᱟᱜ ᱛᱚ᱾ ᱦᱳᱭ, ᱦᱳᱭ, ᱦᱳᱭ᱾ ᱟᱨ ᱡᱟᱦᱟᱸᱭ ᱦᱚᱭᱛᱚ ᱢᱟᱨᱮᱱ ᱚᱱᱚᱞᱤᱭᱟᱹ ᱠᱚ, ᱩᱱᱠᱩ ᱫᱚ ᱥᱚᱢᱟᱡᱽ ᱥᱮᱫ ᱠᱚᱭᱚᱜ ᱠᱟᱛᱮ ᱢᱟᱨᱮ ᱠᱚᱫᱚ ᱚᱱᱟ ᱥᱚᱢᱟᱡᱽ ᱜᱮᱠᱚ ᱠᱚᱭᱚᱜ ᱟᱠᱟᱫᱟ᱾ ᱠᱚᱭᱚᱜ ᱠᱟᱛᱮᱫ ᱩᱱᱠᱩ ᱫᱚᱠᱚ ᱚᱞ ᱟᱠᱟᱫᱟ᱾ ᱦᱳᱭ, ᱦᱳᱭ᱾ ᱟᱨ ᱤᱧ ᱫᱩᱧ ᱠᱚᱨᱟᱣ ᱟᱠᱟᱫᱟ ᱚᱱᱟ ᱥᱚᱢᱟᱡᱽ ᱨᱮᱱᱟᱜ ᱜᱮ᱾ 75 ᱥᱮᱫ ᱠᱷᱚᱱ ᱡᱟᱦᱟᱸ ᱡᱟᱛᱨᱟ ᱠᱚᱠᱚ ᱮᱦᱚᱵ ᱞᱮᱱᱟ, ᱤᱱᱟᱹ ᱚᱠᱛᱚ ᱫᱚ ᱢᱤᱫᱴᱟᱝ ᱥᱟᱶᱛᱟ ᱚᱠᱟ ᱞᱮᱠᱟ ᱛᱮᱵᱚᱱ ᱵᱟᱧᱪᱟᱣᱟ, ᱥᱟᱶᱛᱟ ᱨᱮᱱ ᱦᱚᱲ ᱫᱤᱥᱟᱹ ᱦᱩᱫᱤᱥ ᱚᱠᱟ ᱞᱮᱠᱟ ᱛᱮᱵᱚᱱ ᱮᱢᱟ ᱠᱚᱣᱟ, ᱚᱱᱮ ᱚᱱᱟ ᱯᱟᱦᱴᱟ ᱜᱮᱠᱚ, ᱤᱧ ᱡᱷᱚᱛᱚ ᱥᱟᱶᱛᱟ ᱤᱫᱤ ᱠᱟᱛᱮᱫ ᱜᱤᱧ ᱠᱚᱨᱟᱣ ᱟᱠᱟᱫᱟ᱾ ᱦᱮᱸ, ᱟᱨ ᱚᱱᱟ ᱠᱚᱜᱤᱧ ᱠᱩᱥᱤᱭᱟᱜᱼᱟ᱾ ᱚᱱᱟ ᱵᱚᱰᱤᱜᱟᱨᱰ ᱨᱮᱦᱚᱸ ᱤᱧᱟᱹᱜ ᱨᱳᱞ ᱧᱮᱞᱛᱮ ᱱᱟᱢᱟᱞ ᱠᱟᱹᱢᱤ ᱠᱩᱲᱤᱭᱟᱜ ᱤᱧ ᱠᱚᱨᱟᱣ ᱞᱮᱫᱟ, ᱚᱱᱟ ᱯᱳᱭᱞᱳ ᱯᱷᱟᱹᱜᱩᱱ ᱨᱮᱱᱟᱜ᱾ ᱢᱟᱱᱮ ᱵᱟᱨᱭᱟ ᱟᱹᱰᱤ ᱵᱚᱭᱚᱥᱠᱚ ᱦᱟᱲᱟᱢ, 70 ᱵᱚᱪᱷᱚᱨ ᱞᱮᱠᱟ ᱦᱩᱭᱩᱜ ᱛᱟᱹᱠᱤᱱᱟ, ᱯᱩᱭᱥᱟᱹ ᱮᱢ ᱠᱟᱛᱮ ᱠᱤᱱ ᱥᱟᱨᱦᱟᱣ ᱞᱤᱫᱤᱧᱟ᱾ ᱱᱚᱣᱟ ᱫᱚ ᱩᱭᱦᱟᱹᱨ ᱢᱮᱱᱟᱜ ᱛᱤᱧᱟ᱾ ᱥᱮᱛᱟᱜ ᱵᱮᱲᱟ ᱡᱚᱠᱷᱚᱱ ᱚᱱᱟ ᱢᱟᱱᱮ ᱞᱟᱹᱭ ᱠᱟᱛᱮ ᱩᱱᱠᱤᱱ ᱠᱤᱱ ᱥᱟᱨᱦᱟᱣ ᱠᱤᱫᱤᱧᱟ, ᱛᱚᱵᱮ ᱮᱱᱟᱧ ᱵᱩᱡᱽ ᱟᱠᱟᱫᱟ᱾ ᱚᱵᱷᱤᱱᱚᱭ ᱛᱟᱦᱮᱱ ᱛᱚ, ᱡᱟᱦᱟᱸ ᱠᱚᱨᱮ ᱥᱮᱬᱟ ᱟᱠᱟᱫᱟᱢ ᱥᱮ ᱱᱩᱠᱩ ᱡᱟᱛᱨᱟ ᱫᱚᱞ ᱨᱮᱱ ᱡᱟᱦᱟᱸᱭ ᱰᱟᱭᱨᱮᱠᱴᱟᱨ ᱠᱚᱠᱚ ᱛᱟᱦᱮᱱᱟ, ᱱᱩᱠᱩ ᱴᱷᱮᱱ ᱠᱷᱚᱱ ᱜᱮ, ᱥᱮ ᱟᱢ ᱚᱲᱟᱜ ᱠᱚᱨᱮ ᱦᱚᱸ ᱫᱤᱱᱟᱹᱢ ᱦᱤᱞᱳᱜ ᱯᱨᱮᱠᱴᱤᱥ ᱛᱟᱦᱮᱸᱫ? ᱤᱧ ᱫᱚ ᱚᱲᱟᱜ ᱨᱮᱜᱤᱧ ᱯᱨᱮᱠᱴᱤᱥ ᱛᱟᱦᱮᱸᱫ᱾ ᱟᱫᱚ ᱚᱱᱟ ᱚᱲᱟᱜ ᱠᱷᱚᱱᱤᱧ ᱟᱭᱰᱤᱭᱟᱭᱤᱧ, ᱪᱮᱫ ᱞᱮᱠᱟ, ᱢᱟᱱᱮ ᱚᱠᱟ ᱞᱮᱠᱟᱧ ᱛᱟᱲᱟᱢ ᱜᱚᱫᱟ, ᱚᱠᱟ ᱥᱮᱫ ᱤᱧ ᱠᱚᱭᱚᱜᱟ, ᱦᱮᱸ, ᱚᱠᱟ ᱞᱮᱠᱟᱧ ᱨᱟᱦᱟᱭᱟ, ᱟᱨ ᱜᱮᱸᱫᱟᱜ ᱚᱠᱟ ᱞᱮᱠᱟᱱᱟᱜ ᱤᱧ ᱵᱟᱸᱫᱮᱭᱟ᱾ ᱦᱚᱸᱜᱼᱚ ᱱᱚᱝᱠᱟ ᱠᱟᱛᱮ᱾ ᱦᱮᱸ, ᱱᱚᱜᱼᱚ ᱱᱚᱝᱠᱟ ᱠᱟᱛᱮ᱾ ᱱᱤᱛᱚᱜ ᱦᱚᱸᱜᱼᱚᱭ ᱡᱟᱛᱨᱟ ᱠᱚ ᱡᱟᱦᱟᱸ ᱠᱚ ᱩᱫᱩᱜᱚᱜ ᱠᱟᱱᱟ, ᱛᱷᱤᱭᱮᱴᱟᱨ ᱠᱚ ᱥᱮᱫ ᱦᱚᱸ ᱵᱟᱹᱭ ᱵᱟᱹᱭ ᱛᱮ ᱟᱵᱚᱨᱮᱱ ᱠᱚ ᱞᱟᱦᱟᱜ, ᱡᱟᱦᱟᱸᱭ ᱡᱩᱫᱤ ᱚᱵᱷᱤᱱᱚᱭ ᱥᱮᱫ ᱦᱤᱡᱩᱜ ᱥᱟᱱᱟᱭᱮᱭᱟ, ᱪᱮᱫ ᱞᱮᱠᱟ ᱠᱟᱛᱮ ᱩᱱᱠᱩ ᱠᱚ ᱦᱤᱡᱩᱜᱼᱟ? ᱚᱵᱷᱤᱱᱚᱭ ᱡᱚᱜᱚᱛ ᱫᱚ ᱦᱤᱡᱩᱜ ᱞᱟᱹᱜᱤᱫ ᱛᱮᱫᱚ ᱤᱧᱟᱹᱜ ᱢᱚᱱᱮ ᱛᱮ ᱟᱨᱠᱤ, ᱚᱠᱚᱭᱟᱜ ᱢᱟᱱᱮ ᱢᱚᱱᱮ ᱡᱤᱣᱤ ᱨᱮ ᱨᱟᱹᱥᱠᱟᱹ ᱛᱟᱦᱮᱱ ᱛᱟᱭᱟ, ᱨᱟᱹᱥᱠᱟᱹ ᱛᱟᱦᱮᱱ ᱦᱚᱲ ᱫᱚ ᱵᱟᱵᱚᱱ ᱟᱴᱚᱠ ᱫᱟᱲᱮᱭᱟ᱾ ᱩᱱᱤ ᱫᱚ ᱚᱱᱟᱭᱟᱥ ᱛᱮ ᱦᱤᱡᱩᱜᱼᱟᱭ, ᱦᱚᱭ ᱡᱟᱛᱨᱟ ᱧᱮᱞ ᱠᱟᱛᱮ, ᱦᱚᱭ ᱥᱤᱱᱮᱢᱟ ᱧᱮᱞ ᱠᱟᱛᱮ, ᱦᱮᱸ, ᱵᱟᱠᱷᱟᱡ ᱮᱠᱟᱝᱠᱚ ᱱᱟᱴᱚᱠ ᱢᱟᱱᱮ ᱧᱮᱞ ᱥᱮ ᱟᱸᱡᱚᱢ ᱠᱟᱛᱮ ᱨᱟᱹᱥᱠᱟᱹ ᱡᱩᱫᱤ ᱛᱟᱦᱮᱱ ᱛᱟᱭᱟ, ᱩᱱᱤ ᱫᱚ ᱱᱤᱥᱪᱚᱭ ᱦᱮᱡ ᱫᱟᱲᱮᱭᱟᱜᱼᱟᱭ᱾ ᱟᱨ ᱚᱠᱚᱭᱟᱜ ᱨᱟᱹᱥᱠᱟᱹ ᱵᱟᱹᱱᱩᱜᱼᱟ, ᱩᱱᱤ ᱫᱚ ᱪᱮᱥᱴᱟ ᱠᱟᱛᱮ ᱦᱚᱸ ᱵᱟᱭ ᱦᱮᱡ ᱫᱟᱲᱮᱭᱟᱜᱼᱟ᱾ ᱡᱮᱢᱚᱱ ᱤᱧᱟᱹᱜ ᱜᱤᱧ ᱞᱟᱹᱭ ᱞᱮᱜᱮ, ᱤᱧ ᱫᱚ ᱜᱤᱫᱽᱨᱟᱹ ᱠᱷᱚᱱᱟᱜ ᱚᱱᱮ ᱚᱞᱚᱜ, ᱛᱚᱵᱮ ᱱᱚᱰᱮ ᱠᱳᱞᱠᱟᱛᱟ ᱨᱮ ᱤᱧ ᱡᱟᱶᱟᱭ ᱡᱚᱠᱷᱚᱱᱮ ᱟᱹᱜᱩ ᱠᱤᱫᱤᱧᱟ, ᱱᱚᱣᱟ ᱵᱚᱰᱤᱜᱟᱨ, ᱱᱚᱣᱟ ᱢᱟᱜ ᱢᱚᱬᱮ ᱴᱟᱺᱰᱤ ᱨᱮ ᱮᱱᱮᱡ ᱥᱮᱨᱮᱧ ᱠᱚ ᱦᱩᱭ ᱠᱚᱜᱼᱟ ᱛᱤᱧᱟ, ᱤᱧ ᱡᱟᱶᱟᱭ ᱫᱚ ᱫᱟᱞᱮ ᱯᱮ ᱩᱱᱤ ᱫᱚ, ᱤᱧ ᱥᱮᱬᱟ ᱦᱚᱪᱚᱭᱮ ᱜᱤᱭᱟᱹᱧ᱾ ᱩᱱᱤᱭᱟᱜ ᱢᱟᱱᱮ ᱨᱟᱹᱥᱠᱟᱹ ᱫᱚ ᱢᱮᱱᱟᱜ ᱛᱟᱭᱟ, ᱢᱟᱱᱮ ᱵᱟᱭ ᱞᱟᱦᱟ ᱦᱮᱡ ᱫᱟᱲᱮᱭᱟᱜ ᱠᱟᱱᱟ᱾ ᱤᱧ ᱫᱚ ᱡᱟᱸᱜᱟ ᱫᱟᱞ ᱫᱟᱞ ᱛᱮ ᱮᱱᱮᱡ ᱠᱚ ᱥᱮᱬᱟ ᱦᱚᱪᱚ ᱠᱤᱫᱤᱧᱟ᱾ ᱛᱚ ᱚᱱᱠᱟ ᱠᱟᱛᱮ ᱜᱮ ᱱᱚᱜᱼᱚᱭ ᱱᱩᱱᱟᱹᱜ ᱫᱷᱟᱹᱵᱤᱡ ᱤᱧ ᱦᱮᱡ ᱟᱠᱟᱱᱟ ᱟᱨᱠᱤ᱾ ᱦᱮᱸ, ᱞᱟᱦᱟ ᱦᱮᱡ ᱟᱠᱟᱱᱟᱹᱧ᱾ ᱥᱟᱨᱦᱟᱣ ᱥᱤᱨᱯᱟᱹ ᱠᱚ ᱚᱱᱠᱟᱱᱟᱜ? ᱥᱤᱨᱯᱟᱹ ᱵᱚᱞᱛᱮ ᱟᱫᱚ ᱩᱱ ᱡᱚᱠᱷᱟᱜ ᱫᱚ ᱯᱩᱭᱥᱟᱹ ᱜᱮ ᱠᱟᱹᱴᱤᱡ, ᱦᱮᱸ, ᱯᱩᱭᱥᱟᱹ ᱜᱮ ᱦᱟᱴ ᱠᱟᱛᱮ ᱠᱚ ᱪᱟᱞ ᱠᱟᱣᱫᱤᱧ ᱛᱮ ᱥᱟᱨᱦᱟᱣ᱾ ᱚᱱᱟᱜᱮ ᱟᱹᱰᱤ ᱢᱟᱨᱟᱝ ᱨᱟᱹᱥᱠᱟᱹ ᱛᱤᱧ᱾ ᱫᱤᱥᱚᱢ ᱦᱚᱲ ᱛᱟᱞᱟᱨᱮ, ᱫᱤᱥᱚᱢ ᱦᱚᱲ ᱛᱟᱞᱟᱨᱮ, ᱦᱮᱸ᱾ ᱚᱱᱟᱜᱮ ᱤᱧ ᱫᱩᱧ ᱧᱟᱢ ᱵᱟᱲᱟ ᱟᱠᱟᱫ᱾ ᱱᱤᱛᱚᱜ ᱪᱮᱫ ᱠᱚᱢ ᱪᱤᱠᱟᱹ ᱵᱟᱲᱟᱭᱮᱫᱟ ᱟᱨ? ᱥᱮᱨᱮᱧ ᱫᱩᱨᱟᱹᱝ ᱠᱚᱨᱮ ᱠᱟᱹᱴᱤᱡ ᱥᱮᱞᱮᱫ ᱫᱚ ᱢᱤᱱᱟᱹᱧ ᱜᱮᱭᱟ᱾ ᱚᱠᱟᱨᱮ? ᱫᱤᱥᱚᱢ ᱨᱮ, ᱫᱤᱥᱚᱢ ᱨᱮ᱾ ᱫᱤᱥᱚᱢ ᱨᱮᱫᱚ ᱟᱫᱚ ᱱᱚᱜᱼᱚᱭ ᱠᱚ ᱠᱚᱱᱴᱟᱠ ᱤᱫᱤ ᱠᱚᱣᱟ ᱠᱚ ᱡᱮ, ᱦᱟᱱᱮ ᱯᱷᱟᱞᱱᱟ ᱟᱛᱳ ᱨᱮᱱ ᱫᱚ ᱥᱮᱨᱮᱧ ᱠᱚ ᱢᱮᱱᱟ ᱠᱚᱣᱟ, ᱱᱚᱸᱰᱮ ᱵᱚᱱ ᱢᱟᱜ ᱢᱚᱬᱮᱜ ᱠᱟᱱᱟ, ᱪᱚᱞᱚ ᱛᱟᱦᱚᱞᱮ ᱩᱱᱠᱩ ᱵᱚᱱ ᱟᱹᱜᱩ ᱠᱚᱣᱟ᱾ ᱟᱫᱚ ᱵᱟᱹᱦᱩ ᱠᱩᱲᱤ ᱫᱚ ᱡᱚᱠᱷᱚᱱ ᱛᱚᱠᱷᱚᱱ ᱦᱟᱱᱛᱮ ᱱᱟᱛᱮ ᱪᱟᱞᱟᱣ ᱥᱟᱦᱚᱥ ᱫᱚ ᱵᱟᱝᱟ᱾ ᱟᱫᱚ ᱞᱟᱦᱟ ᱛᱮᱫᱚ ᱡᱟᱶᱟᱭ ᱛᱟᱦᱮᱱ ᱥᱚᱢᱚᱭ ᱫᱚ ᱤᱧᱟᱹᱜ ᱵᱷᱚᱨᱥᱟ ᱢᱤᱫᱴᱟᱝ ᱛᱟᱦᱮᱸ ᱞᱮᱱᱟ᱾ ᱱᱤᱛᱚᱜ ᱫᱚ ᱤᱧ ᱫᱩᱧ ᱮᱠᱞᱟ ᱟᱠᱟᱱᱟ ᱛᱚ, ᱟᱫᱚ ᱚᱱᱟ ᱦᱚᱛᱮᱡ ᱛᱮ ᱡᱚᱠᱷᱚᱱ ᱛᱚᱠᱷᱚᱱ ᱦᱟᱱᱛᱮ ᱱᱟᱛᱮ ᱫᱚ ᱵᱟᱹᱧ ᱪᱟᱞᱟᱣ ᱫᱟᱲᱮᱭᱟᱜᱼᱟ᱾ ᱜᱤᱫᱟᱹᱨ ᱯᱤᱫᱟᱹᱨ? ᱦᱮᱸ, ᱜᱤᱫᱽᱨᱟᱹ ᱫᱚ ᱢᱤᱫᱴᱟᱝ ᱵᱟᱹᱵᱩ ᱛᱤᱧ ᱟᱨ ᱢᱤᱫᱴᱟᱝ ᱢᱟᱹᱭ᱾ ᱧᱩᱛᱩᱢ ᱫᱚ ᱵᱟᱹᱵᱩᱣᱟᱜ ᱫᱚ ᱛᱚᱯᱚᱱ ᱥᱚᱨᱮᱱ᱾ ᱡᱟᱦᱟᱸᱭ ᱫᱚ ᱵᱤᱥᱥᱚ ᱵᱷᱟᱨᱚᱛᱤ ᱤᱭᱩᱱᱤᱵᱷᱟᱨᱥᱤᱴᱤ ᱨᱮᱱ ᱥᱟᱱᱛᱟᱲᱤ ᱵᱤᱵᱷᱟᱜᱽ ᱨᱮᱱ ᱯᱨᱚᱯᱷᱮᱥᱟᱨ ᱠᱟᱱᱟᱭ᱾ ᱟᱨ ᱢᱟᱹᱭᱟᱜ ᱫᱚ ᱯᱨᱚᱛᱤᱢᱟ ᱥᱚᱨᱮᱱ᱾ ᱯᱨᱚᱛᱤᱢᱟ ᱥᱚᱨᱮᱱ, ᱡᱟᱦᱟᱸᱭ ᱫᱚ ᱚᱵᱷᱤᱱᱚᱭ ᱡᱚᱜᱚᱛ ᱨᱮ ᱟᱹᱰᱤ ᱦᱚᱲ ᱜᱮᱠᱚ ᱵᱟᱰᱟᱭᱮᱭᱟ᱾ ᱦᱮᱸ᱾ ᱩᱱᱤ ᱨᱮᱱ ᱤᱧ ᱫᱚ ᱩᱱᱤ ᱯᱨᱚᱛᱤᱢᱟ ᱥᱚᱨᱮᱱᱤᱡ ᱟᱭᱳ ᱠᱟᱹᱱᱟᱹᱧ᱾ ᱢᱟᱱᱮ ᱟᱢᱟᱜ ᱡᱟᱦᱟᱸ ᱫᱟᱜ ᱫᱚ ᱟᱡ ᱦᱚᱸᱭ ᱟᱡ ᱦᱚᱸᱭ ᱧᱟᱢ ᱟᱠᱟᱫᱟ᱾ ᱧᱟᱢ ᱟᱠᱟᱫᱟ᱾ ᱟᱨ ᱟᱹᱭᱩᱨ ᱦᱚᱸᱧ ᱟᱹᱭᱩᱨ ᱟᱠᱟᱫᱮᱭᱟ᱾ ᱟᱹᱭᱩᱨ ᱦᱚᱸ ᱟᱹᱭᱩᱨ ᱟᱠᱟᱫᱮᱭᱟ, ᱦᱮᱸ, ᱚᱱᱠᱟ ᱠᱟᱛᱮ᱾ ᱟᱨ ᱢᱟᱹᱭ ᱦᱚᱸᱧ ᱜᱚᱝ ᱟᱠᱟᱫᱮᱭᱟ᱾ ᱢᱟᱱᱚᱛᱤᱭᱟᱹ ᱥᱚᱨᱮᱱ, ᱚᱠᱟ ᱞᱮᱠᱟ ᱠᱟᱛᱮ ᱡᱟᱛᱨᱟ ᱠᱚᱨᱮᱢ ᱥᱮᱞᱮᱫ ᱞᱮᱱᱟ, ᱨᱮᱰᱤᱭᱳ ᱜᱟᱭᱟᱱ ᱨᱮ ᱚᱠᱟ ᱞᱮᱠᱟ ᱠᱟᱛᱮ, ᱚᱠᱟ ᱠᱚᱨᱮ ᱪᱮᱫ ᱞᱮᱠᱟ ᱦᱚᱲ ᱠᱚ ᱥᱟᱨᱦᱟᱣ ᱟᱠᱟᱫ ᱢᱮᱭᱟ, ᱟᱭᱢᱟ ᱞᱮᱠᱟᱱᱟᱜ ᱢᱟᱨᱮ ᱠᱟᱛᱷᱟ ᱠᱚ ᱛᱮᱦᱮᱧᱮᱢ ᱞᱟᱹᱭ ᱥᱚᱫᱚᱨᱟᱫ ᱵᱚᱱᱟ᱾ ᱟᱥᱚᱜ ᱟᱞᱮ ᱚᱱᱠᱟᱱᱟᱜ ᱫᱟᱣ ᱠᱚ ᱡᱩᱫᱤ ᱟᱨᱦᱚᱸ ᱡᱟᱦᱟᱸ ᱠᱚᱨᱮᱢ ᱧᱟᱢᱟ, ᱚᱵᱷᱤᱱᱚᱭ ᱤᱫᱤᱭ ᱢᱮ, ᱮᱴᱟᱜ ᱯᱟᱹᱨᱥᱤ ᱛᱮᱱ ᱠᱚᱦᱚᱸ ᱵᱚᱱ ᱧᱮᱞᱮᱫ ᱠᱚᱣᱟ᱾ ᱦᱮᱸ, ᱦᱮᱸ, ᱦᱮᱸ᱾ ᱵᱚᱭᱮᱥ ᱦᱟᱹᱵᱤᱡ ᱩᱱᱠᱩ ᱠᱚ ᱚᱵᱷᱤᱱᱚᱭ ᱤᱫᱤᱭᱮᱫ ᱜᱮᱭᱟ᱾ ᱟᱢ ᱦᱚᱸ ᱟᱢᱟᱜ ᱡᱟᱦᱟᱸ ᱠᱟᱹᱨᱫᱷᱟᱹᱱᱤ ᱠᱚ, ᱡᱟᱦᱟᱸ ᱤᱭᱟᱹ ᱠᱚ, ᱡᱩᱫᱤ ᱚᱱᱠᱟᱱᱟᱜ ᱫᱟᱣᱤᱧ ᱧᱟᱢ ᱞᱮᱠᱷᱟᱱ ᱵᱟᱹᱧ ᱯᱟᱹᱪᱚᱜᱼᱟ, ᱵᱟᱹᱧ ᱛᱟᱭᱚᱢᱚᱜᱼᱟ᱾ ᱟᱞᱮ ᱯᱟᱦᱴᱟ ᱠᱷᱚᱱ ᱢᱟ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱛᱮᱦᱮᱧ ᱨᱮᱱ ᱯᱮᱲᱟ ᱦᱤᱸᱥ ᱨᱮ ᱜᱟᱭᱱᱟᱦᱟᱨ ᱢᱤᱱᱟᱠᱠᱷᱤ ᱥᱚᱨᱮᱱ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱨᱟᱵᱚᱱ ᱵᱟᱥᱠᱮ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱚᱧᱡᱚᱞᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱟᱨᱮ ᱥᱮᱨᱮᱧᱟ ᱨᱚᱵᱤᱱᱫᱨᱚᱱᱟᱛᱷ ᱦᱟᱸᱥᱫᱟ᱾ ᱤᱱᱟᱹ ᱵᱮᱜᱚᱨ ᱟᱸᱡᱚᱢᱚᱜᱼᱟ ᱵᱷᱟᱨᱚᱛ ᱪᱷᱟᱲᱚ ᱞᱟᱲᱟᱣᱱᱟ ᱨᱮ ᱦᱚᱲ ᱦᱚᱯᱚᱱᱟᱜ ᱡᱚᱯᱲᱟᱣ᱾ ᱱᱤᱭᱟᱹ ᱥᱟᱛᱟᱢ ᱵᱟᱵᱚᱛ ᱛᱷᱩᱛᱤ ᱛᱷᱩᱛᱤᱭᱟᱭ ᱨᱚᱜᱷᱩᱱᱟᱛᱷ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱵᱟᱦᱟᱢᱟᱹᱭ ᱠᱳᱥᱚᱞᱭᱟ ᱦᱟᱸᱥᱫᱟ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱵᱟᱦᱟᱢᱟᱹᱭ ᱠᱳᱥᱚᱞᱭᱟ ᱦᱟᱸᱥᱫᱟ᱾ ᱵᱟᱦᱟ ᱢᱟᱹᱭ ᱠᱳᱥᱚᱞᱟ ᱦᱟᱸᱥᱫᱟ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱞᱮᱱᱟ ᱵᱟᱦᱟ ᱢᱟᱹᱭ ᱠᱳᱥᱚᱞᱟ ᱦᱟᱸᱥᱫᱟ᱾ ᱱᱚᱣᱟ ᱯᱚᱨᱚᱵᱽ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾